ᱟᱵᱚ ᱟᱹᱫᱤᱵᱟᱹᱥᱤ ᱥᱟᱢᱩᱫᱟᱭ ᱨᱮ ᱮᱴᱟᱜ ᱡᱟᱹᱛᱤ ᱦᱚᱲ ᱠᱚ ᱪᱮᱫ ᱞᱟᱹᱜᱤᱫ ᱥᱚᱲᱮ ᱵᱚᱞᱚ ᱢᱮᱥᱟ ᱥᱟᱱᱟᱭᱮᱫ ᱠᱚᱣᱟ? ᱥᱟᱱᱛᱷᱟᱞ ᱡᱟᱹᱛᱤ ᱠᱚᱣᱟᱜ ᱢᱟᱨᱟᱝ ᱵᱩᱨᱩ ᱡᱩᱜᱽ ᱡᱟᱦᱮᱨ ᱜᱟᱲ ᱠᱷᱚᱱ ᱡᱮᱱ ᱫᱷᱚᱨᱚᱢ ᱠᱚ ᱟᱨᱦᱚᱸ ᱮᱴᱟᱜ ᱫᱷᱚᱨᱚᱢ ᱨᱤᱱ ᱦᱚᱲ ᱠᱚᱦᱚᱸ ᱪᱮᱫ ᱞᱟᱹᱜᱤᱫ ᱞᱟᱜᱟ ᱥᱟᱱᱟᱭᱮᱫ ᱠᱚᱣᱟ? ᱱᱚᱣᱟ ᱵᱷᱟᱨᱚᱛ ᱫᱤᱥᱚᱢ ᱨᱮ ᱟᱹᱰᱤᱜᱟᱱ ᱫᱷᱚᱨᱚᱢ ᱢᱮᱱᱟᱜᱼᱟ᱾ ᱮᱴᱟᱜ ᱫᱷᱚᱨᱚᱢ ᱨᱤᱱ ᱦᱚᱲ ᱟᱵᱚ ᱥᱟᱱᱛᱷᱟᱞ ᱡᱟᱹᱛᱤ ᱠᱚ ᱪᱮᱫ ᱞᱟᱹᱜᱤᱫ ᱠᱚ ᱜᱩᱞᱟᱢ ᱟᱠᱟᱫ ᱵᱚᱱᱟ? ᱪᱮᱫ ᱞᱮᱠᱟ ᱛᱮᱵᱚᱱ ᱜᱩᱞᱟᱢ ᱟᱠᱟᱱᱟ? ᱟᱵᱚᱣᱟᱜ ᱥᱟᱱᱛᱷᱟᱞ ᱡᱟᱹᱛᱤ ᱠᱚᱣᱟᱜ ᱥᱟᱱᱛᱷᱟᱞᱤ ᱵᱷᱟᱥᱟ ᱨᱮᱱᱟᱜ ᱞᱤᱯᱤ, ᱚᱞ ᱪᱤᱠᱤ ᱞᱤᱯᱤ ᱠᱷᱩᱞᱤᱭᱟᱢ ᱮᱴᱟᱜ ᱦᱚᱲ ᱠᱚ ᱪᱮᱫ ᱞᱟᱹᱜᱤᱫ ᱠᱚ ᱵᱤᱨᱳᱫᱮᱜᱼᱟ? ᱟᱵᱚᱣᱟᱜ ᱱᱤᱛ ᱫᱷᱟᱹᱵᱤᱡ ᱦᱚᱸ ᱵᱤᱠᱟᱥ ᱵᱟᱝᱜᱮ ᱦᱩᱭᱩᱜ ᱠᱟᱱᱟ᱾ ᱥᱟᱱᱛᱷᱟᱞ ᱡᱟᱹᱛᱤ ᱠᱚᱣᱟᱜ, ᱟᱹᱫᱤᱵᱟᱹᱥᱤ ᱥᱟᱢᱩᱫᱟᱭ ᱠᱚᱣᱟᱜ ᱪᱮᱫ ᱞᱟᱹᱜᱤᱫ ᱱᱤᱛ ᱦᱚᱸ ᱵᱤᱠᱟᱥ ᱵᱟᱝᱜᱮ ᱦᱩᱭᱩᱜ ᱠᱟᱱᱟ? ᱪᱮᱫ ᱞᱟᱹᱜᱤᱫ ᱵᱟᱭ ᱦᱩᱭᱩᱜ ᱠᱟᱱᱟ? ᱟᱵᱚ ᱱᱤᱛ ᱦᱚᱸ ᱪᱮᱫᱟᱜ ᱵᱟᱝ ᱵᱚᱱ ᱡᱩᱢᱤᱫᱚᱜ ᱠᱟᱱᱟ? ᱱᱚᱣᱟ ᱠᱚ ᱤᱫᱤ ᱠᱟᱛᱮ ᱜᱮ ᱱᱚᱣᱟ ᱵᱷᱤᱰᱤᱭᱳ ᱨᱮᱫᱚ ᱟᱯᱮ ᱠᱚ ᱥᱟᱶ ᱱᱟᱜ ᱤᱧ ᱪᱟᱨᱪᱟ ᱞᱟᱹᱜᱤᱫ᱾ ᱴᱷᱤᱠ ᱜᱮᱭᱟ, ᱟᱯᱮ ᱱᱚᱣᱟ ᱵᱷᱤᱰᱤᱭᱳ ᱨᱮᱱᱟᱜ ᱢᱩᱪᱟᱹᱫ ᱫᱷᱟᱹᱵᱤᱡ ᱛᱟᱵᱚᱱ ᱛᱟᱦᱮᱱ ᱯᱮ ᱟᱨ ᱪᱚᱞᱚ ᱵᱚᱱ ᱪᱟᱨᱪᱟ ᱞᱮᱜᱮ᱾ ᱥᱟᱱᱟᱢ ᱠᱚ ᱞᱟᱦᱟᱛᱮ ᱥᱟᱱᱟᱢ ᱠᱚ ᱞᱟᱥᱟᱲᱦᱮᱫ ᱥᱟᱹᱜᱩᱱ ᱜᱚᱰ ᱡᱚᱦᱟᱨ ᱟᱨ ᱟᱹᱞᱤᱧᱟᱜ ᱤᱭᱩᱴᱩᱵᱽ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ ᱡᱚᱦᱟᱨ᱾ ᱛᱮᱦᱮᱧ ᱱᱚᱣᱟ ᱵᱷᱤᱰᱤᱭᱳ ᱨᱮ ᱟᱯᱮ ᱠᱚ ᱛᱟᱞᱟᱨᱤᱧ ᱪᱟᱨᱪᱟ ᱞᱟᱹᱜᱤᱫ ᱟᱵᱚ ᱥᱟᱱᱛᱟᱲ ᱥᱟᱶᱛᱟ ᱨᱮᱱᱟᱝ ᱡᱩᱢᱤᱫ ᱤᱫᱤ ᱠᱟᱛᱮᱫ, ᱟᱵᱚ ᱛᱟᱞᱟ ᱨᱮᱱᱟᱝ ᱡᱩᱢᱤᱫ ᱤᱫᱤ ᱠᱟᱛᱮᱫ᱾ ᱟᱵᱚ ᱪᱮᱫᱟᱜ ᱵᱟᱵᱚ ᱡᱩᱢᱤᱫᱚᱜ ᱠᱟᱱᱟ? ᱟᱵᱚ ᱟᱹᱫᱤᱵᱟᱹᱥᱤ ᱥᱟᱢᱩᱫᱟᱭ ᱨᱮᱱ ᱥᱟᱱᱛᱟᱲ ᱦᱚᱲ ᱪᱮᱫᱟᱜ ᱵᱟᱵᱚ ᱡᱩᱢᱤᱫᱚᱜ ᱠᱟᱱᱟ? ᱞᱟᱹᱭ ᱟᱯᱮ ᱠᱟᱹᱱᱟᱹᱧ᱾ ᱟᱵᱚ ᱥᱟᱱᱛᱟᱲ ᱦᱚᱲ ᱥᱩᱢᱩᱝ ᱫᱚ ᱱᱟᱦᱟᱜ ᱵᱟᱝ ᱜᱮ, ᱟᱵᱚ ᱟᱹᱫᱤᱵᱟᱹᱥᱤ ᱥᱟᱢᱩᱫᱟᱭ ᱨᱮ ᱡᱟᱦᱟᱸ ᱛᱤᱱᱟᱹᱜ ᱜᱮ ᱡᱟᱹᱛᱤ ᱢᱮᱱᱟᱜ ᱵᱚᱱᱟ, ᱦᱮᱸ ᱥᱮ, ᱥᱟᱱᱛᱟᱲ, ᱢᱟᱦᱞᱮ, ᱢᱩᱰᱟᱹ, ᱦᱳ, ᱩᱨᱟᱸᱣ, ᱜᱚᱸᱰ, ᱵᱷᱤᱞ᱾ ᱜᱚᱸᱰ ᱟᱨ ᱵᱷᱤᱞ ᱫᱚ ᱱᱟᱦᱟᱜ ᱠᱟᱹᱴᱤᱡ ᱡᱩᱢᱤᱫ ᱧᱚᱜ ᱜᱮ ᱢᱮᱱᱟᱜ ᱠᱚᱣᱟ, ᱩᱨᱟᱸᱣ ᱦᱚᱸ ᱱᱟᱥᱮᱱᱟᱜ ᱡᱩᱢᱤᱫ ᱫᱷᱟᱨᱟ ᱜᱮ ᱢᱮᱱᱟᱜ ᱠᱚᱣᱟ᱾ ᱢᱮᱱᱠᱷᱟᱱ ᱩᱱᱠᱩ ᱠᱚ ᱪᱷᱟᱰᱟ ᱠᱟᱛᱮᱫ ᱟᱹᱰᱤᱜᱟᱱ ᱱᱚᱝᱠᱟᱱ ᱡᱟᱹᱛᱤ ᱠᱚ ᱢᱮᱱᱟᱜ ᱵᱚᱱᱟ ᱟᱹᱫᱤᱵᱟᱹᱥᱤ ᱥᱟᱢᱩᱫᱟᱭ ᱨᱮ᱾ ᱡᱚᱛᱚᱣᱟᱜ ᱜᱮ, ᱡᱚᱛᱚ ᱦᱚᱲᱟᱜ ᱜᱮ ᱥᱮᱢ ᱦᱟᱞ ᱜᱮ ᱛᱟᱵᱚᱱ ᱢᱮᱱᱟᱜᱼᱟ ᱱᱟᱦᱟᱜ, ᱦᱮᱸ ᱥᱮ? ᱥᱮᱢ ᱦᱟᱞ ᱢᱟᱱᱮ ᱞᱟᱹᱭ ᱥᱟᱱᱟᱧ ᱠᱟᱱᱟ ᱱᱚᱣᱟ ᱡᱮ ᱡᱩᱢᱤᱫ ᱛᱟᱵᱚᱱ ᱵᱟᱹᱱᱩᱜ ᱟᱹᱱᱤᱡ᱾ ᱡᱩᱢᱤᱫ ᱵᱟᱝ ᱠᱷᱟᱹᱛᱤᱨ ᱛᱮᱜᱮ ᱟᱵᱚ ᱟᱹᱫᱤᱵᱟᱹᱥᱤ ᱥᱟᱢᱩᱫᱟᱭ ᱜᱮ ᱵᱟᱝ ᱵᱚᱱ ᱡᱩᱢᱤᱫ ᱟᱠᱟᱱᱟ, ᱦᱮᱸ ᱥᱮ? ᱟᱹᱫᱤᱵᱟᱹᱥᱤ ᱨᱮᱱᱟᱜ ᱟᱵᱚᱣᱟᱜ ᱡᱟᱦᱟᱸ ᱩᱯᱨᱩᱢ ᱛᱟᱵᱚᱱ ᱢᱮᱱᱟᱜᱼᱟ, ᱟᱹᱫᱤᱵᱟᱹᱥᱤ ᱨᱮᱱᱟᱜ ᱡᱟᱦᱟᱸ ᱩᱯᱨᱩᱢ ᱛᱟᱵᱚᱱ ᱢᱮᱱᱟᱜᱼᱟ ᱥᱮ, ᱚᱱᱟᱜᱮ ᱴᱷᱟᱹᱣᱠᱟᱹ ᱩᱯᱨᱩᱢ ᱜᱮ ᱟᱵᱚ ᱵᱟᱝ ᱵᱚᱱ ᱧᱟᱢ ᱫᱟᱲᱮᱭᱟᱜ ᱠᱟᱱᱟ, ᱵᱟᱝ ᱵᱚᱱ ᱫᱮᱠᱷᱟᱣ ᱫᱟᱲᱮᱭᱟᱜ ᱠᱟᱱᱟ ᱫᱩᱱᱤᱭᱟᱹ ᱦᱚᱲ ᱥᱟᱢᱟᱝ ᱨᱮ᱾ ᱢᱮᱱᱠᱷᱟᱱ ᱛᱮᱦᱮᱧ ᱱᱚᱣᱟ ᱟᱵᱚ ᱥᱟᱱᱛᱟᱲ ᱥᱟᱶᱛᱟ ᱨᱮᱱᱟᱝ ᱡᱩᱢᱤᱫ ᱤᱫᱤ ᱠᱟᱛᱮ ᱜᱮ ᱱᱟᱦᱟᱜ ᱤᱧ ᱞᱟᱹᱭ ᱞᱟᱹᱜᱤᱫ, ᱦᱮᱸ ᱥᱮ᱾ ᱵᱟᱲᱟᱭ ᱜᱮᱭᱟᱵᱚᱱ, ᱢᱟᱹᱱᱢᱤ, ᱦᱤᱸᱥᱟᱹ ᱢᱟᱹᱱᱢᱤ, ᱦᱮᱸ ᱥᱮ, ᱵᱟᱲᱟᱭ ᱜᱮᱭᱟᱵᱚᱱ ᱦᱤᱸᱥᱟᱹ ᱢᱟᱹᱱᱢᱤ᱾ ᱢᱮᱱᱠᱷᱟᱱ ᱢᱟᱹᱱᱢᱤ ᱥᱩᱢᱩᱝ ᱫᱚ ᱦᱤᱸᱥᱟᱹ, ᱢᱟᱱᱮ ᱦᱤᱸᱥᱟᱹ ᱫᱚ ᱵᱟᱹᱱᱩᱜ ᱠᱚᱣᱟ᱾ ᱱᱚᱣᱟ ᱫᱷᱟᱹᱨᱛᱤ ᱨᱮ ᱡᱟᱦᱟᱸ ᱛᱤᱱᱟᱹᱜ ᱜᱮ ᱡᱤᱣᱤᱭᱟᱱ ᱢᱮᱱᱟᱜ ᱠᱚᱣᱟ ᱥᱮ, ᱡᱚᱛᱚ ᱜᱮᱠᱚ ᱦᱤᱸᱥᱟᱹ ᱜᱮᱭᱟ ᱠᱚ, ᱡᱚᱛᱚ ᱜᱮ ᱦᱤᱸᱥᱟᱹ ᱜᱮᱭᱟ ᱠᱚ᱾ ᱫᱷᱟᱹᱨᱛᱤ ᱯᱩᱨᱤ ᱨᱮ ᱡᱟᱦᱟᱸ ᱛᱤᱱᱟᱹᱜ ᱜᱮ ᱡᱤᱣᱤᱭᱟᱱ ᱠᱚ ᱢᱮᱱᱟᱜ ᱠᱚᱣᱟ, ᱡᱚᱛᱚ ᱜᱮ ᱦᱤᱸᱥᱟᱹ ᱜᱮᱭᱟ ᱠᱚ᱾ ᱞᱟᱹᱭ ᱯᱮ ᱠᱟᱹᱱᱟᱹᱧ, ᱪᱮᱬᱮ, ᱦᱮᱸ ᱥᱮ, ᱥᱤᱢ, ᱥᱩᱠᱨᱤ, ᱢᱮᱨᱚᱢ, ᱵᱷᱤᱰᱤ, ᱦᱟᱹᱛᱤ, ᱪᱮᱴᱨᱟ, ᱡᱟᱦᱟᱸ ᱛᱤᱱᱟᱹᱜ ᱜᱮ ᱢᱮᱱᱟᱜ ᱠᱚᱣᱟ, ᱡᱚᱛᱚ ᱜᱮᱠᱚ ᱦᱤᱸᱥᱟᱹ ᱜᱮᱭᱟ ᱠᱚ᱾ ᱢᱟᱱᱮ ᱟᱠᱚ ᱟᱠᱚ ᱛᱟᱞᱟᱨᱮ ᱦᱤᱸᱥᱟᱹ ᱦᱤᱸᱥᱤ ᱛᱟᱦᱮᱱ ᱜᱮᱭᱟ, ᱟᱨ ᱮᱴᱟᱜ ᱥᱟᱞᱟᱜ ᱢᱟ ᱱᱟᱦᱟᱜ ᱦᱤᱸᱥᱟᱹ ᱢᱟ ᱱᱟᱦᱟᱜ ᱯᱩᱨᱟᱹᱯᱩᱨᱤ ᱛᱟᱦᱮᱱ ᱠᱟᱱ ᱜᱮᱭᱟ, ᱢᱮᱱᱠᱷᱟᱱ ᱟᱠᱚ ᱟᱠᱚ ᱛᱟᱞᱟᱨᱮ ᱦᱤᱸᱥᱟᱹ ᱦᱤᱸᱥᱤ ᱢᱮᱱᱟᱜ ᱜᱮᱭᱟ᱾ ᱚᱱᱠᱟᱜᱮ ᱟᱵᱚ ᱢᱟᱹᱱᱢᱤ ᱛᱟᱞᱟ ᱨᱮᱦᱚᱸ ᱦᱤᱸᱥᱟᱹ ᱦᱤᱸᱥᱤ ᱫᱚ ᱱᱟᱦᱟᱜ ᱢᱮᱱᱟᱜ ᱜᱮᱭᱟ᱾ ᱮᱴᱟᱜ ᱢᱟᱱᱮ ᱡᱟᱱᱣᱟᱨ ᱠᱚ ᱥᱟᱶ ᱢᱟ ᱱᱟᱦᱟᱜ ᱚᱱᱠᱟ ᱦᱤᱸᱥᱟᱹ ᱦᱤᱸᱥᱤ ᱛᱟᱦᱮᱱ ᱜᱮᱭᱟ, ᱫᱩᱞᱟᱹᱲ ᱦᱚᱸ ᱛᱟᱦᱮᱱ ᱜᱮᱭᱟ, ᱟᱨ ᱦᱤᱸᱥᱟᱹ ᱦᱤᱸᱥᱤ ᱦᱚᱸ ᱱᱟᱦᱟᱜ ᱛᱟᱦᱮᱱ ᱜᱮᱭᱟ᱾ ᱚᱱᱠᱟᱜᱮ ᱟᱵᱚ ᱢᱟᱹᱱᱢᱤ ᱢᱟᱹᱱᱢᱤ ᱛᱟᱞᱟ ᱨᱮᱦᱚᱸ ᱦᱤᱸᱥᱟᱹ ᱦᱤᱸᱥᱤ ᱢᱮᱱᱟᱜ ᱜᱮᱛᱟ ᱵᱚᱱᱟ ᱱᱟᱦᱟᱜ᱾ ᱮᱱᱛᱮ ᱨᱮᱦᱚᱸ ᱱᱟᱦᱟᱜ ᱤᱧ ᱞᱟᱹᱭ ᱟᱯᱮ ᱠᱟᱱᱟ, ᱡᱟᱦᱟᱸ ᱛᱤᱱᱟᱹᱜ ᱜᱮ ᱫᱷᱟᱹᱨᱛᱤ ᱯᱩᱨᱤ ᱨᱮ ᱡᱤᱣᱤᱭᱟᱱ ᱠᱚ ᱢᱮᱱᱟᱜ ᱠᱚᱣᱟ, ᱡᱚᱛᱚ ᱡᱤᱣᱤᱭᱟᱱ ᱴᱷᱮᱱ ᱜᱮ ᱫᱤᱢᱟᱜᱽ ᱦᱚᱸ ᱛᱟᱦᱮᱱᱟ, ᱢᱮᱱᱟᱜ ᱜᱮᱛᱟ ᱠᱚᱣᱟ ᱱᱟᱦᱟᱜ᱾ ᱫᱤᱢᱟᱜᱽ ᱦᱚᱸ ᱛᱟᱠᱚ ᱱᱟᱦᱟᱜ ᱢᱮᱱᱟᱜ ᱜᱮᱭᱟ ᱱᱟᱦᱟᱜ, ᱩᱭᱦᱟᱹᱨ ᱨᱮᱱᱟᱜ ᱥᱚᱠᱛᱤ ᱦᱚᱸ ᱛᱟᱠᱚ ᱢᱮᱱᱟᱜ ᱜᱮᱭᱟ ᱱᱟᱦᱟᱜ, ᱦᱮᱸ ᱥᱮ᱾ ᱢᱮᱱᱠᱷᱟᱱ ᱡᱟᱦᱟᱸ ᱛᱤᱱᱟᱹᱜ ᱩᱭᱦᱟᱹᱨ ᱨᱮᱱᱟᱜ ᱥᱚᱠᱛᱤ ᱛᱟᱠᱚ ᱢᱮᱱᱟᱜᱼᱟ, ᱡᱚᱛᱚ ᱠᱷᱚᱱ ᱩᱭᱦᱟᱹᱨ ᱨᱮᱱᱟᱜ ᱥᱚᱠᱛᱤ ᱫᱚ ᱛᱟᱠᱚ ᱢᱮᱱᱟᱜᱼᱟ ᱢᱟᱹᱱᱢᱤᱭᱟᱜ ᱜᱮ ᱱᱟᱦᱟᱜ, ᱦᱮᱸ ᱥᱮ᱾ ᱟᱵᱚ ᱢᱟᱹᱱᱢᱤ ᱴᱷᱮᱱ ᱜᱮ ᱱᱚᱝᱠᱟᱱᱟᱜ ᱥᱚᱠᱛᱤ ᱢᱮᱱᱟᱜᱼᱟ, ᱡᱟᱦᱟᱸ ᱫᱚ ᱡᱚᱛᱚ ᱡᱟᱱᱣᱟᱨ ᱠᱷᱚᱱ ᱡᱟᱹᱥᱛᱤ ᱟᱵᱚ ᱵᱚᱱ ᱩᱭᱦᱟᱹᱨ ᱫᱟᱲᱮᱭᱟᱜᱼᱟ ᱵᱚᱱ, ᱛᱟᱭᱚᱢ ᱢᱟᱲᱟᱝ ᱵᱚᱱ ᱩᱭᱦᱟᱹᱨ ᱫᱟᱲᱮᱭᱟᱜᱼᱟ ᱵᱚᱱ᱾ ᱮᱱᱛᱮ ᱨᱮᱦᱚᱸ ᱟᱵᱚ ᱢᱟᱹᱱᱢᱤ ᱴᱷᱮᱱ ᱪᱟᱸᱫᱚ ᱵᱚᱸᱜᱟ ᱡᱚᱛᱚ ᱠᱷᱚᱱ ᱰᱷᱮᱨ ᱩᱭᱦᱟᱹᱨ ᱞᱟᱹᱜᱤᱫ ᱫᱤᱢᱟᱜᱽ ᱮ ᱮᱢ ᱟᱠᱟᱫ ᱵᱚᱱᱟ, ᱮᱱᱛᱮ ᱨᱮᱦᱚᱸ ᱟᱵᱚ ᱥᱮ ᱵᱟᱝ ᱵᱚᱱ ᱩᱭᱦᱟᱹᱨᱮᱜᱼᱟ᱾ ᱩᱭᱦᱟᱹᱨ ᱫᱚᱨᱠᱟᱨ ᱠᱟᱱ ᱛᱟᱦᱮᱱᱟ ᱦᱩᱱᱟᱹᱝ, ᱦᱮᱸ ᱥᱮ᱾ ᱟᱨ ᱟᱵᱚ ᱡᱟᱦᱟᱸ ᱞᱮᱠᱟᱧ ᱞᱟᱹᱭ ᱟᱯᱮ ᱠᱟᱱᱟ, ᱦᱮᱸ ᱥᱮ, ᱟᱯᱮᱭᱟᱜ ᱚᱲᱟᱜ ᱨᱮᱜᱮ ᱥᱤᱢ ᱛᱟᱹᱱᱤᱡ ᱜᱮ ᱱᱟᱦᱟᱜ ᱪᱟᱣᱞᱮ ᱮᱨ ᱟᱠᱚ ᱯᱮ, ᱵᱟᱠᱷᱟᱱ ᱦᱩᱲᱩ ᱮᱨ ᱟᱠᱚ ᱯᱮ, ᱧᱮᱞ ᱠᱚᱣᱟ ᱯᱮ ᱟᱠᱚ ᱟᱠᱚ ᱛᱟᱞᱟᱨᱮ ᱥᱟᱱᱛᱤ ᱛᱮᱜᱮ ᱵᱟᱠᱚ ᱡᱚᱢᱟ ᱠᱚ᱾ ᱩᱱᱠᱩ ᱠᱚ ᱜᱮᱨ ᱜᱮᱯᱮᱨ ᱟᱠᱚ ᱱᱟᱦᱟᱜ, ᱦᱮᱸ ᱥᱮ, ᱛᱟᱯᱟᱢ ᱟᱠᱚ, ᱟᱨ ᱛᱟᱯᱟᱢ ᱛᱟᱯᱟᱢ ᱟᱛᱮ ᱠᱚ ᱡᱚᱢᱟ ᱠᱚ᱾ ᱪᱮᱫᱟᱜ ᱥᱮ ᱩᱱᱠᱩ ᱢᱟᱱᱮ ᱦᱤᱸᱥᱟᱹ ᱨᱮᱱᱟᱜ ᱩᱭᱦᱟᱹᱨ ᱫᱚ ᱡᱚᱛᱚ ᱡᱤᱣᱤᱭᱟᱱ ᱴᱷᱮᱱ ᱜᱮ ᱢᱮᱱᱟᱜᱼᱟ᱾ ᱟᱨ ᱟᱵᱚ ᱦᱚᱸ ᱢᱟᱹᱱᱢᱤ ᱡᱟᱦᱟᱸ ᱢᱮᱱᱟᱜ ᱵᱚᱱᱟ, ᱟᱵᱚ ᱴᱷᱮᱱ ᱦᱚᱸ ᱩᱭᱦᱟᱹᱨ ᱨᱮᱱᱟᱜ ᱥᱚᱠᱛᱤ ᱟᱨ ᱥᱟᱹᱦᱤ ᱪᱮᱫ ᱠᱟᱱᱟ, ᱜᱟᱞᱟᱛ ᱪᱮᱫ ᱠᱟᱱᱟ, ᱚᱱᱟ ᱟᱵᱚ ᱵᱚᱱ ᱩᱭᱦᱟᱹᱨ ᱫᱟᱲᱮᱭᱟᱜ ᱠᱟᱱᱟ ᱵᱚᱱ᱾ ᱩᱭᱦᱟᱹᱨ ᱛᱩᱞᱩᱡ ᱨᱮᱦᱚᱸ ᱟᱵᱚ ᱥᱮ ᱵᱟᱝᱵᱚᱱ ᱩᱭᱦᱟᱹᱨᱟ, ᱟᱵᱚ ᱵᱚᱱ ᱦᱤᱸᱥᱟᱹᱜ ᱜᱮᱭᱟ ᱵᱚᱱ᱾ ᱢᱤᱫ ᱦᱚᱲ ᱡᱩᱫᱤ ᱪᱮᱛᱟᱱ ᱥᱮᱱ ᱨᱟᱠᱟᱵ ᱠᱟᱱᱟᱭ, ᱩᱱᱤ ᱚᱨ ᱟᱬᱜᱚ ᱥᱟᱱᱟᱢᱟ᱾ ᱢᱤᱫ ᱦᱚᱲ ᱡᱩᱫᱤ ᱟᱡᱟᱜ ᱡᱟᱦᱟᱱᱟᱜ ᱜᱮ ᱪᱤᱠᱟᱹ ᱥᱟᱱᱟᱭᱮ ᱠᱟᱱᱟ, ᱨᱟᱠᱟᱵ ᱥᱟᱱᱟᱭᱮ ᱠᱟᱱᱟ, ᱦᱮᱸ ᱥᱮ, ᱡᱟᱦᱟᱱᱟᱜ ᱜᱮ ᱟᱡᱟᱜ ᱛᱟᱨᱟᱠᱠᱤ ᱥᱟᱱᱟᱭᱮ ᱠᱟᱱᱟ, ᱢᱮᱱᱠᱷᱟᱱ ᱩᱱᱤ ᱟᱢ ᱫᱚᱢ ᱚᱨ ᱟᱬᱜᱚᱭᱮ ᱠᱟᱱᱟ, ᱢᱮᱱᱠᱷᱟᱱ ᱩᱱᱤ ᱛᱤᱥ ᱦᱚᱸ ᱟᱢ ᱫᱚ ᱵᱟᱢ ᱨᱟᱠᱟᱵ ᱦᱚᱪᱚ ᱟᱭᱟ᱾ ᱨᱟᱠᱟᱵ ᱨᱮᱱᱟᱜ ᱩᱭᱦᱟᱹᱨ ᱜᱮ ᱵᱟᱢ ᱩᱭᱦᱟᱹᱨᱟ᱾ ᱩᱱᱤ ᱡᱩᱫᱤ ᱨᱟᱠᱟᱵ ᱠᱟᱱ ᱠᱷᱟᱱᱮ, ᱟᱢ ᱚᱨ ᱟᱬᱜᱚ ᱥᱟᱱᱟᱢᱟ, ᱟᱨ ᱱᱚᱣᱟ ᱫᱚ ᱵᱟᱢ ᱩᱭᱦᱟᱹᱨᱟ ᱡᱮ ᱟᱡ ᱨᱟᱠᱟᱵ ᱠᱟᱱ ᱠᱷᱟᱱ ᱫᱚ ᱤᱧ ᱦᱚᱸ ᱩᱱᱤ ᱥᱟᱶᱛᱤᱧ ᱨᱟᱠᱟᱵᱼᱟ᱾ ᱢᱤᱫ ᱦᱚᱲ ᱡᱩᱫᱤ ᱱᱟᱦᱟᱜ ᱪᱮᱛᱟᱱ ᱥᱮᱫ ᱨᱟᱠᱟᱵ ᱥᱟᱱᱟᱭᱮ ᱠᱟᱱᱟ ᱥᱮ, ᱩᱱᱤ ᱫᱚ ᱟᱢ ᱫᱚ ᱚᱨ ᱟᱬᱜᱚ ᱥᱟᱱᱟᱢᱟ᱾ ᱚᱨ ᱟᱬᱜᱚ ᱨᱮᱱᱟᱜ ᱱᱟᱦᱟᱜ ᱮᱢ ᱩᱭᱦᱟᱹᱨᱟ, ᱪᱮᱫᱟᱜ ᱥᱮ ᱟᱢᱮᱢ ᱦᱤᱸᱥᱟᱹ ᱜᱮᱭᱟ, ᱟᱢᱮᱢ ᱡᱚᱞᱚᱱᱚᱜ ᱠᱟᱱᱟ, ᱟᱢ ᱩᱱᱤ ᱧᱮᱞᱛᱮᱢ ᱨᱤᱥᱟᱹᱜ ᱠᱟᱱᱟ, ᱥᱮ ᱵᱟᱝᱟ? ᱮᱠᱫᱚᱢ ᱚᱱᱠᱟ ᱜᱮ᱾ ᱢᱟᱹᱱᱢᱤ ᱢᱟᱹᱱᱢᱤ ᱛᱟᱞᱟᱨᱮ ᱱᱚᱜᱼᱚ ᱱᱚᱣᱟ ᱩᱭᱦᱟᱹᱨ ᱛᱟᱵᱚᱱ ᱡᱚᱛᱚ ᱠᱷᱚᱱ ᱰᱷᱮᱨ ᱢᱮᱱᱟᱜᱼᱟ᱾ ᱢᱤᱫ ᱦᱚᱲ ᱡᱩᱫᱤ ᱪᱮᱛᱟᱱ ᱥᱮᱫ ᱨᱟᱠᱟᱵ ᱠᱟᱱᱟᱭ, ᱢᱮᱱᱠᱷᱟᱱ ᱩᱱᱤ ᱟᱢ ᱫᱚᱢ ᱨᱤᱥᱟᱹᱜ ᱠᱟᱱᱛᱮ ᱩᱱᱤᱢ ᱚᱨ ᱟᱬᱜᱚ ᱥᱟᱱᱟᱢᱟ᱾ ᱦᱤᱸᱥᱟᱹ ᱢᱚᱱᱮ ᱟᱢᱟᱜ ᱢᱚᱱᱮ ᱨᱮ ᱛᱟᱢ ᱦᱤᱡᱩᱜ ᱠᱟᱱᱟ ᱟᱨ ᱩᱱᱤ ᱫᱚ ᱚᱨ ᱟᱬᱜᱚ ᱥᱟᱱᱟᱢᱟ᱾ ᱢᱟᱱᱮ ᱩᱱᱤ ᱪᱮᱛᱟᱱ ᱥᱮᱫ ᱨᱟᱠᱟᱵ ᱠᱟᱱ ᱠᱷᱟᱱᱮ ᱟᱢ ᱚᱨ ᱟᱬᱜᱚ ᱥᱟᱱᱟᱢᱟ, ᱟᱢ ᱡᱟᱦᱟᱸ ᱨᱮ ᱢᱮᱱᱟᱢᱟ ᱩᱱᱤ ᱦᱚᱸ ᱚᱸᱰᱮ ᱜᱮ ᱚᱨ ᱟᱬᱜᱚ ᱠᱟᱭ ᱥᱟᱱᱟᱢᱟ᱾ ᱢᱮᱱᱠᱷᱟᱱ ᱛᱤᱥ ᱨᱮᱦᱚᱸ ᱱᱚᱣᱟ ᱫᱚ ᱵᱟᱢ ᱩᱭᱦᱟᱹᱨᱟ, ᱩᱱᱤ ᱡᱩᱫᱤ ᱨᱟᱠᱟᱵ ᱠᱟᱱᱟᱭ, ᱯᱟᱪᱷᱮᱫ ᱢᱤᱫ ᱫᱤᱱ ᱦᱤᱞᱳᱜ ᱩᱱᱤ ᱤᱧ ᱦᱚᱸᱭ ᱚᱨ ᱨᱟᱠᱟᱵ ᱛᱟᱨᱟᱭᱤᱧᱟ᱾ ᱱᱚᱣᱟ ᱦᱚᱸ ᱛᱤᱥ ᱨᱮᱦᱚᱸ ᱵᱟᱢ ᱩᱭᱦᱟᱹᱨᱟ ᱡᱮ ᱩᱱᱤ ᱡᱩᱫᱤ ᱨᱟᱠᱟᱵ ᱠᱟᱱᱟᱭ, ᱮᱱᱠᱷᱟᱱ ᱦᱟᱯᱮ ᱤᱧ ᱦᱚᱸ ᱩᱱᱤ ᱧᱮᱞ ᱛᱤᱧ ᱨᱟᱠᱟᱵᱼᱟ᱾ ᱚᱱᱟ ᱫᱚ ᱛᱤᱥ ᱨᱮᱦᱚᱸ ᱵᱟᱝ ᱮᱢ ᱩᱭᱦᱟᱹᱨᱟ᱾ ᱩᱱᱤ ᱡᱩᱫᱤ ᱨᱟᱠᱟᱵ ᱠᱟᱱᱟᱭ, ᱪᱮᱫ ᱞᱮᱠᱟᱛᱮ ᱞᱟᱛᱟᱨᱤᱧ ᱚᱨ ᱟᱬᱜᱚᱭᱮᱭᱟ, ᱚᱱᱮ ᱚᱱᱟᱜᱮ ᱢᱟᱹᱱᱢᱤ ᱫᱚᱵᱚᱱ ᱩᱭᱦᱟᱹᱨᱮᱜᱼᱟ ᱵᱚᱱ᱾ ᱫᱷᱟᱹᱨᱛᱤ ᱯᱩᱨᱤ ᱨᱮ ᱟᱹᱰᱤᱜᱟᱱ ᱡᱤᱣᱤᱭᱟᱱ ᱠᱚ ᱢᱮᱱᱟᱜ ᱵᱚᱱᱟ, ᱡᱚᱛᱚ ᱜᱮ ᱦᱤᱝᱥᱟᱹ ᱜᱮᱭᱟ ᱵᱚᱱ᱾ ᱚᱱᱟ ᱢᱟ ᱯᱨᱟᱠᱨᱤᱛᱤᱠ ᱜᱩᱱ ᱠᱟᱱᱟ᱾ ᱦᱤᱝᱥᱟᱹ ᱫᱚᱧ ᱞᱟᱹᱭ ᱟᱯᱮ ᱠᱟᱱᱟ, ᱯᱨᱟᱠᱨᱤᱛᱤᱠ ᱜᱩᱱ ᱠᱟᱱᱟ, ᱡᱚᱛᱚ ᱡᱤᱣᱤᱭᱟᱱ ᱴᱷᱮᱱ ᱜᱮ ᱢᱮᱱᱟᱜᱼᱟ᱾ ᱚᱱᱟ ᱫᱚ ᱯᱨᱟᱠᱨᱤᱛᱤᱠ ᱜᱩᱱ ᱠᱟᱱᱟ ᱟᱨ ᱛᱟᱦᱮᱱ ᱜᱮ ᱛᱟᱦᱮᱱ ᱜᱮᱭᱟ᱾ ᱢᱮᱱᱠᱷᱟᱱ ᱡᱚᱛᱚ ᱡᱤᱣᱤᱭᱟᱱ ᱠᱚ ᱛᱟᱞᱟ ᱠᱷᱚᱱ ᱟᱵᱚᱣᱟᱜ ᱢᱟᱹᱱᱢᱤ ᱛᱟᱞᱟ ᱨᱮᱜᱮ, ᱢᱟᱹᱱᱢᱤ ᱴᱷᱮᱱ ᱜᱮ ᱡᱚᱛᱚ ᱠᱷᱚᱱ ᱩᱭᱦᱟᱹᱨ ᱨᱮᱱᱟᱝ ᱥᱚᱠᱛᱤ ᱰᱷᱮᱨ ᱢᱮᱱᱟᱜᱼᱟ, ᱢᱟᱱᱮ ᱫᱤᱢᱟᱜᱽ ᱛᱟᱵᱚᱱ ᱰᱷᱮᱨ ᱢᱮᱱᱟᱜᱼᱟ᱾ ᱡᱚᱛᱚ ᱠᱷᱚᱱ ᱫᱤᱢᱟᱜᱽ ᱰᱷᱮᱨ ᱢᱮᱱᱟᱜ ᱨᱮᱦᱚᱸ ᱟᱵᱚ ᱪᱮᱫᱟᱜ ᱵᱟᱵᱚ ᱩᱭᱦᱟᱹᱨᱮᱜᱼᱟ? ᱡᱟᱦᱟᱸᱭ ᱦᱚᱲ ᱪᱮᱛᱟᱱ ᱥᱮᱫ ᱨᱟᱠᱟᱵ ᱠᱟᱱ ᱠᱷᱟᱱᱮ, ᱩᱱᱤᱧ ᱨᱟᱠᱟᱵ ᱦᱚᱪᱚᱭᱮᱭᱟ, ᱟᱨ ᱡᱩᱫᱤ ᱵᱟᱭ ᱨᱟᱠᱟᱵ ᱫᱟᱲᱮᱭᱟᱜ ᱠᱟᱱᱟᱭ, ᱴᱷᱮᱞᱟᱣ ᱨᱟᱠᱟᱵ ᱠᱟᱭᱟᱹᱧ, ᱢᱤᱫ ᱫᱤᱱ ᱦᱤᱞᱳᱜ ᱯᱟᱪᱮᱫ ᱤᱧ ᱦᱚᱸᱭ ᱚᱨ ᱨᱟᱠᱟᱵ ᱤᱧᱟ᱾ ᱚᱱᱟ ᱩᱭᱦᱟᱹᱨ ᱫᱚᱨᱠᱟᱨ ᱠᱟᱱ ᱛᱟᱦᱮᱱ᱾ ᱢᱮᱱᱠᱷᱟᱱ ᱱᱚᱣᱟ ᱦᱚᱸᱧ ᱞᱟᱹᱭ ᱟᱯᱮ ᱠᱟᱱᱟ, ᱡᱟᱦᱟᱸᱭ ᱦᱚᱲ ᱪᱮᱛᱟᱱ ᱥᱮᱫ ᱠᱚ ᱨᱟᱠᱟᱵ ᱠᱟᱱᱟ ᱠᱚ, ᱩᱱᱠᱩ ᱦᱚᱸ ᱟᱹᱰᱤ ᱢᱟᱨᱟᱝ ᱠᱚ ᱜᱟᱹᱞᱛᱤᱭᱮᱫᱼᱟ ᱠᱚ, ᱟᱹᱰᱤ ᱢᱟᱨᱟᱝ ᱠᱚ ᱟᱠᱚ ᱦᱚᱸᱠᱚ ᱦᱤᱲᱤᱧᱮᱫᱼᱟ ᱠᱚ᱾ ᱪᱮᱫᱟᱜ ᱥᱮ ᱟᱠᱚ ᱠᱚ ᱱᱚᱣᱟ ᱵᱟᱠᱚ ᱩᱭᱦᱟᱹᱨ ᱫᱟᱲᱮᱭᱟᱜ ᱠᱟᱱᱟ ᱡᱮ ᱟᱠᱚ ᱦᱚᱸ ᱞᱟᱛᱟᱨ ᱨᱮᱜᱮ ᱠᱚ ᱛᱟᱦᱮᱸ ᱠᱟᱱᱟ ᱠᱚ᱾ ᱟᱠᱚ ᱡᱩᱫᱤ ᱞᱟᱛᱟᱨ ᱠᱷᱚᱱ ᱪᱮᱛᱟᱱ ᱠᱚ ᱨᱟᱠᱟᱵ ᱮᱱᱟ ᱥᱮ, ᱱᱚᱣᱟ ᱵᱟᱝ ᱠᱚ ᱩᱭᱦᱟᱹᱨ ᱟᱠᱚ ᱞᱟᱛᱟᱨ ᱨᱮᱦᱚᱸ ᱤᱧ ᱨᱮᱱ ᱟᱹᱰᱤᱜᱟᱱ ᱵᱚᱭᱦᱟ ᱵᱚᱦᱤᱱ ᱥᱮ ᱥᱟᱱᱛᱟᱲ ᱥᱟᱶᱛᱟ ᱨᱮᱱ ᱟᱹᱰᱤᱜᱟᱱ ᱱᱚᱝᱠᱟᱱ ᱠᱚ ᱢᱮᱱᱟᱜ ᱠᱚᱣᱟ ᱡᱟᱦᱟᱸ ᱫᱚ ᱞᱟᱛᱟᱨ ᱨᱮᱜᱮ ᱢᱮᱱᱟᱜ ᱠᱚᱣᱟ, ᱩᱱᱠᱩ ᱦᱚᱸ ᱚᱨ ᱨᱟᱠᱟᱵ ᱫᱚᱨᱠᱟᱨ ᱠᱟᱱᱟ᱾ ᱢᱤᱫ ᱫᱷᱟᱣ ᱡᱩᱫᱤ ᱩᱱᱤ ᱨᱟᱠᱟᱵ ᱮᱱᱟᱭ, ᱮᱱᱠᱷᱟᱱ ᱫᱚ ᱞᱟᱛᱟᱨ ᱨᱮᱱ ᱦᱚᱲ ᱦᱚᱸ ᱵᱟᱭ ᱨᱟᱠᱟᱵ ᱥᱟᱱᱟᱭᱟ, ᱩᱱᱠᱩ ᱫᱚ ᱦᱤᱲᱤᱧ ᱠᱮᱫ ᱠᱚᱣᱟᱭ᱾ ᱢᱮᱱᱠᱷᱟᱱ ᱚᱱᱟ ᱩᱭᱦᱟᱹᱨ ᱦᱚᱸ ᱵᱟᱝ ᱫᱚᱨᱠᱟᱨ ᱠᱟᱱᱟ, ᱚᱱᱟ ᱩᱭᱦᱟᱹᱨ ᱦᱚᱸ ᱵᱟᱝ ᱫᱚᱨᱠᱟᱨ ᱠᱟᱱᱟ᱾ ᱟᱨ ᱟᱵᱚ ᱫᱚ ᱢᱤᱫ ᱢᱤᱫ ᱛᱟᱦᱮᱸ ᱨᱮᱱᱟᱜ ᱡᱚᱛᱚ ᱦᱚᱲ ᱜᱮᱵᱚᱱ ᱩᱭᱦᱟᱹᱨᱟᱵᱚᱱ, ᱡᱚᱛᱚ ᱦᱚᱲ ᱜᱮ ᱜᱚᱲᱚ ᱜᱚᱯᱚᱲᱚ ᱛᱟᱦᱮᱸ ᱨᱮᱱᱟᱜ ᱩᱭᱦᱟᱹᱨ ᱫᱚᱨᱠᱟᱨ ᱠᱟᱱᱟ᱾ ᱡᱩᱫᱤ ᱜᱚᱲᱚ ᱜᱚᱯᱚᱲᱚ ᱨᱮᱱᱟᱜ ᱩᱭᱦᱟᱹᱨ ᱜᱮ ᱡᱩᱫᱤ ᱵᱟᱭ ᱦᱤᱡᱩᱜᱼᱟ ᱟᱵᱚᱣᱟᱜ ᱫᱤᱢᱟᱜᱽ ᱨᱮ, ᱮᱱᱠᱷᱟᱱ ᱵᱟᱹᱠᱤ ᱫᱷᱟᱹᱨᱛᱤ ᱯᱩᱨᱤ ᱡᱟᱦᱟᱸ ᱛᱤᱱᱟᱹᱜ ᱡᱤᱣᱤᱭᱟᱱ ᱠᱚ ᱢᱮᱱᱟᱜ ᱠᱚᱣᱟ, ᱡᱟᱱᱣᱟᱨ ᱠᱚ ᱢᱮᱱᱟᱜ ᱠᱚᱣᱟ, ᱩᱱᱠᱩ ᱥᱟᱞᱟᱜ ᱪᱮᱫ ᱞᱮᱠᱟ ᱵᱚᱱ ᱟᱞᱟᱜᱽ ᱮᱱᱟ? ᱟᱞᱟᱜᱽ ᱪᱮᱠᱟ ᱵᱚᱱ ᱦᱩᱭᱮᱱᱟ? ᱥᱮᱢ ᱜᱮ, ᱥᱚᱢᱟᱱ ᱜᱮᱛᱚ ᱵᱚᱱ ᱦᱩᱭᱮᱱᱟ᱾ ᱟᱠᱚᱣᱟᱜ ᱩᱭᱦᱟᱹᱨ ᱡᱟᱦᱟᱸ ᱞᱮᱠᱟ, ᱟᱵᱚ ᱦᱚᱸ ᱚᱱᱠᱟ ᱜᱮ ᱩᱭᱦᱟᱹᱨ, ᱟᱵᱚᱣᱟᱜ ᱫᱤᱢᱟᱜᱽ ᱛᱟᱦᱮᱸ ᱠᱟᱛᱮᱫ ᱩᱭᱦᱟᱹᱨ ᱨᱮᱱᱟᱝ ᱥᱟᱹᱦᱤ ᱜᱟᱞᱟᱛ ᱩᱭᱦᱟᱹᱨ ᱡᱟᱦᱟᱸ ᱵᱚᱱ ᱪᱤᱱᱦᱟᱹᱣ ᱫᱟᱲᱮᱭᱟᱜᱼᱟ ᱵᱚᱱ, ᱚᱱᱟ ᱵᱟᱲᱟᱭ ᱠᱟᱛᱮᱫ ᱨᱮᱦᱚᱸ ᱪᱮᱫ ᱟᱞᱟᱜᱽ ᱵᱚᱱ ᱦᱩᱭᱮᱱᱟ? ᱚᱱᱟ ᱠᱷᱟᱹᱛᱤᱨ ᱛᱮ ᱟᱵᱚ ᱩᱭᱦᱟᱹᱨ ᱵᱚᱱ ᱵᱚᱫᱚᱞ ᱫᱚᱨᱠᱟᱨ ᱠᱟᱱᱟ᱾ ᱟᱵᱚᱣᱟᱜ ᱩᱭᱦᱟᱹᱨ ᱵᱚᱫᱚᱞ ᱫᱚᱨᱠᱟᱨ ᱠᱟᱱᱟ᱾ ᱡᱟᱦᱟᱸᱭ ᱞᱟᱛᱟᱨ ᱨᱮ ᱢᱮᱱᱟᱭᱟ, ᱩᱱᱤ ᱡᱩᱫᱤ ᱵᱟᱭ ᱨᱟᱠᱟᱵ ᱫᱟᱲᱮᱭᱟᱜ ᱠᱟᱱᱟᱭ, ᱟᱢ ᱡᱩᱫᱤ ᱪᱮᱛᱟᱱ ᱥᱮᱱ ᱮᱢ ᱨᱟᱠᱟᱵ ᱠᱟᱱᱟ, ᱮᱱᱠᱷᱟᱱ ᱚᱨ ᱨᱟᱠᱟᱵ ᱛᱟᱨᱟᱭ ᱢᱮ ᱩᱱᱤ ᱦᱚᱸ᱾ ᱟᱨ ᱡᱟᱦᱟᱸᱭ ᱡᱩᱫᱤ ᱪᱮᱛᱟᱱ ᱨᱟᱠᱟᱵ ᱥᱟᱱᱟᱭᱮ ᱠᱟᱱᱟ, ᱟᱢ ᱦᱚᱸ ᱞᱟᱛᱟᱨ ᱨᱤᱱᱤᱡ ᱦᱚᱲ ᱦᱚᱸ ᱩᱱᱤ ᱴᱷᱮᱞᱟᱣ ᱨᱟᱠᱟᱵ ᱠᱟᱭ ᱢᱮ, ᱛᱤᱥ ᱨᱮᱦᱚᱸ ᱚᱨ ᱟᱬᱜᱚ ᱫᱚ ᱵᱟᱝ ᱫᱚᱨᱠᱟᱨ ᱠᱟᱱᱟ᱾ ᱟᱨ ᱢᱤᱫ ᱫᱤᱱ ᱦᱤᱞᱳᱜ ᱡᱚᱛᱚ ᱦᱚᱲ ᱵᱚᱱ ᱨᱟᱠᱟᱵᱼᱟ᱾ ᱡᱟᱦᱟᱸᱭ ᱨᱟᱠᱟᱵ ᱟᱠᱟᱱᱟᱭ, ᱩᱱᱤ ᱦᱚᱸ ᱞᱟᱛᱟᱨ ᱨᱮᱱ ᱦᱚᱲ ᱚᱨ ᱨᱟᱠᱟᱵ ᱠᱚᱢᱟ, ᱟᱨ ᱡᱟᱦᱟᱸᱭ ᱨᱟᱠᱟᱵ ᱠᱟᱱᱟᱭ, ᱢᱟᱲᱟᱝᱚᱜ ᱠᱟᱱᱟᱭ, ᱩᱱᱤ ᱦᱚᱸ ᱚᱨ ᱴᱷᱮᱞᱟᱣ ᱨᱟᱠᱟᱵ ᱛᱟᱨᱟᱭ ᱠᱟᱱᱟ᱾ ᱢᱟᱱᱮ ᱡᱚᱛᱚ ᱵᱚᱱ ᱨᱟᱠᱟᱵᱼᱟ ᱟᱵᱚ, ᱛᱚᱵᱮ ᱮᱱᱟᱜ ᱜᱮ ᱟᱵᱚᱣᱟᱜ ᱥᱟᱱᱛᱟᱲ ᱥᱟᱶᱛᱟ ᱫᱚ ᱵᱤᱠᱟᱥ ᱨᱮᱱᱟᱜ ᱨᱟᱥᱛᱟ ᱨᱮ ᱦᱤᱡᱩᱜᱼᱟ᱾ ᱟᱨ ᱵᱟᱝᱠᱷᱟᱱ ᱟᱵᱚ ᱫᱚ ᱦᱟᱢᱮᱥᱟ ᱜᱮ ᱥᱮᱫᱟᱭ ᱡᱟᱦᱟᱸ ᱞᱮᱠᱟ ᱛᱟᱭᱚᱢ ᱨᱮᱜᱮ ᱵᱚᱱ ᱛᱟᱦᱮᱸ ᱠᱟᱱᱟ, ᱱᱤᱛ ᱦᱚᱸ ᱛᱟᱭᱚᱢ ᱨᱮᱜᱮ ᱱᱟᱦᱟᱜ ᱵᱚᱱ ᱛᱟᱦᱮᱱᱟ᱾ ᱥᱮᱫᱟᱭ ᱡᱟᱦᱟᱸ ᱞᱮᱠᱟ ᱛᱟᱭᱚᱢ ᱨᱮᱜᱮ ᱵᱚᱱ ᱛᱟᱦᱮᱸ ᱠᱟᱱᱟ, ᱱᱤᱛ ᱦᱚᱸ ᱛᱟᱭᱚᱢ ᱨᱮᱜᱮ ᱱᱟᱦᱟᱜ ᱵᱚᱱ ᱛᱟᱦᱮᱱᱟ, ᱟᱨ ᱛᱤᱥ ᱦᱚᱸ ᱟᱵᱚ ᱫᱚ ᱢᱟᱲᱟᱝ ᱥᱮᱱ ᱜᱮ ᱵᱟᱝ ᱵᱚᱱ ᱨᱟᱠᱟᱵ ᱫᱟᱲᱮᱭᱟᱜᱼᱟ᱾ ᱚᱱᱟ ᱠᱷᱟᱹᱛᱤᱨ ᱛᱮ ᱩᱭᱦᱟᱹᱨ ᱵᱚᱫᱚᱞ ᱫᱚᱨᱠᱟᱨ ᱠᱟᱱᱟ, ᱩᱭᱦᱟᱹᱨ ᱫᱚ ᱵᱚᱫᱚᱞ ᱫᱚᱨᱠᱟᱨ ᱠᱟᱱᱟ᱾ ᱟᱵᱚᱣᱟᱜ ᱢᱟᱹᱱᱢᱤ ᱛᱟᱞᱟᱨᱮ ᱟᱹᱰᱤᱜᱟᱱ ᱫᱤᱢᱟᱜᱽ ᱛᱟᱵᱚᱱ ᱢᱮᱱᱟᱜ ᱜᱮᱭᱟ, ᱵᱟᱹᱠᱤ ᱡᱟᱱᱣᱟᱨ ᱥᱮ ᱵᱟᱹᱠᱤ ᱡᱤᱣᱤᱭᱟᱱ ᱠᱚ ᱛᱟᱞᱟ ᱠᱷᱚᱱ ᱟᱵᱚᱣᱟᱜ ᱢᱟᱹᱱᱢᱤ ᱛᱟᱞᱟ ᱨᱮᱫᱚ ᱟᱹᱰᱤᱜᱟᱱ ᱩᱭᱦᱟᱹᱨ ᱛᱟᱵᱚᱱ ᱢᱮᱱᱟᱜ ᱜᱮᱭᱟ, ᱥᱟᱹᱦᱤ ᱪᱮᱫ ᱠᱟᱱᱟ, ᱜᱟᱞᱟᱛ ᱪᱮᱫ ᱠᱟᱱᱟ, ᱩᱭᱦᱟᱹᱨ ᱫᱚᱨᱠᱟᱨ ᱠᱟᱱᱟ᱾ ᱟᱨ ᱩᱭᱦᱟᱹᱨ ᱢᱟᱵᱚᱱ᱾ ᱥᱟᱱᱟᱢ ᱦᱚᱲ ᱴᱷᱮᱱᱤᱧ ᱱᱮᱦᱚᱨᱚᱜᱼᱟ, ᱠᱚᱢ ᱥᱮ ᱠᱚᱢ, ᱠᱚᱢ ᱥᱮ ᱠᱚᱢ ᱟᱵᱚ ᱥᱟᱱᱛᱟᱲ ᱥᱟᱶᱛᱟ ᱨᱮᱱ ᱥᱟᱱᱛᱟᱲ ᱦᱚᱲ ᱦᱚᱯᱚᱱ ᱛᱟᱞᱟ ᱨᱮᱫᱚ ᱱᱚᱣᱟ ᱩᱭᱦᱟᱹᱨ ᱫᱚ ᱟᱞᱚᱵᱚᱱ ᱫᱚᱦᱚᱭ ᱢᱟ ᱡᱮ ᱩᱱᱤ ᱨᱟᱠᱟᱵ ᱠᱟᱱ ᱠᱷᱟᱱᱮ ᱩᱱᱤ ᱫᱚ ᱵᱟᱹᱧ ᱨᱟᱠᱟᱵ ᱦᱚᱪᱚ ᱟᱭᱟ᱾ ᱟᱨ ᱱᱚᱣᱟ ᱦᱚᱸ ᱵᱟᱝ ᱩᱭᱦᱟᱹᱨ ᱫᱚᱨᱠᱟᱨ ᱠᱟᱱᱟ ᱡᱮ ᱡᱟᱦᱟᱸᱭ ᱛᱟᱭᱚᱢ ᱨᱮ ᱢᱮᱱᱟᱭᱟ, ᱤᱧ ᱢᱟᱱ ᱞᱚ ᱡᱮ ᱤᱧ ᱨᱟᱠᱟᱵ ᱠᱟᱹᱱᱟᱹᱧ, ᱦᱮᱸ ᱥᱮ, ᱠᱤᱪᱷᱩ ᱜᱟᱱ ᱨᱮᱦᱚᱸᱧ ᱨᱟᱠᱟᱵ ᱟᱠᱟᱱᱟ, ᱮᱱᱠᱷᱟᱱ ᱤᱧ ᱫᱚ ᱵᱟᱝ ᱩᱭᱦᱟᱹᱨ ᱫᱚᱨᱠᱟᱨ ᱠᱟᱱᱟ ᱡᱮ ᱞᱟᱛᱟᱨ ᱨᱮ ᱤᱧ ᱨᱮᱱ ᱵᱚᱭᱦᱟ ᱵᱚᱦᱤᱱ ᱠᱚ ᱢᱮᱱᱟᱜ ᱠᱚᱣᱟ, ᱩᱱᱠᱩ ᱫᱚ ᱚᱱᱠᱟ ᱜᱮᱠᱚ ᱛᱟᱦᱮᱱᱟ᱾ ᱵᱟᱝ ᱨᱟᱠᱟᱵ ᱫᱚᱨᱠᱟᱨ, ᱤᱧ ᱫᱚ ᱚᱱᱟ ᱫᱚ ᱵᱟᱝ ᱩᱭᱦᱟᱹᱨ ᱫᱚᱨᱠᱟᱨ ᱠᱟᱱᱟ᱾ ᱤᱧ ᱦᱚᱸ ᱩᱭᱦᱟᱹᱨ ᱫᱚᱨᱠᱟᱨ ᱠᱟᱱᱟ ᱡᱮ ᱨᱟᱠᱟᱵ ᱠᱚᱣᱟᱹᱧ᱾ ᱟᱨ ᱱᱚᱝᱠᱟ ᱜᱮ ᱠᱚᱢ ᱥᱮ ᱠᱚᱢ ᱟᱵᱚ ᱥᱟᱱᱛᱟᱲ ᱥᱟᱶᱛᱟ ᱛᱟᱞᱟ ᱨᱮᱦᱚᱸ ᱡᱩᱫᱤ ᱩᱭᱦᱟᱹᱨ ᱛᱟᱦᱮᱱᱟ ᱥᱮ, ᱮᱱᱠᱷᱟᱱ ᱢᱤᱫ ᱫᱤᱱ ᱦᱤᱞᱳᱜ ᱥᱟᱱᱛᱟᱲ ᱥᱟᱶᱛᱟ ᱧᱮᱞ ᱧᱮᱞᱛᱮ ᱟᱵᱚ ᱟᱹᱫᱤᱵᱟᱹᱥᱤ ᱥᱚᱢᱩᱫᱟᱭ ᱨᱮᱱ ᱡᱟᱦᱟᱸ ᱛᱤᱱᱟᱹᱜ ᱡᱟᱹᱛᱤ ᱠᱚ ᱢᱮᱱᱟᱜ ᱠᱚᱣᱟ, ᱩᱱᱠᱩ ᱦᱚᱸ ᱟᱵᱚ ᱧᱮᱞ ᱛᱮᱠᱚ ᱥᱤᱠᱪᱷᱟ ᱠᱚ ᱧᱟᱢᱟᱠᱚ, ᱜᱮᱭᱟᱱᱚᱜᱼᱟ ᱠᱚ, ᱩᱱᱠᱩ ᱦᱚᱸ ᱪᱮᱛᱟᱱ ᱥᱮᱫ ᱨᱟᱠᱟᱵᱚᱜ ᱨᱮᱱᱟᱜ ᱠᱚ ᱪᱮᱥᱴᱟᱭᱟᱠᱚ᱾ ᱟᱨ ᱢᱤᱫ ᱫᱤᱱ ᱦᱤᱞᱳᱜ ᱟᱵᱚᱣᱟᱜ ᱟᱹᱫᱤᱵᱟᱹᱥᱤ ᱥᱚᱢᱩᱫᱟᱭ ᱡᱟᱦᱟᱸ ᱢᱮᱱᱟᱜᱼᱟ ᱥᱮ, ᱡᱚᱛᱚ ᱠᱷᱚᱱ ᱥᱚᱨᱵᱚᱥᱨᱮᱥᱴᱷ ᱥᱚᱢᱩᱫᱟᱭ ᱵᱮᱱᱟᱜ ᱛᱟᱵᱚᱱᱟ ᱟᱨ ᱟᱵᱚ ᱪᱮᱛᱟᱱ ᱵᱚᱱ ᱨᱟᱠᱟᱵᱼᱟ᱾ ᱛᱚᱵᱮᱱᱟ ᱜᱮ ᱟᱵᱚ ᱞᱟᱦᱟᱜ ᱟᱵᱚᱱ, ᱵᱤᱠᱟᱥ ᱨᱮᱱᱟᱜ ᱨᱟᱥᱛᱟ ᱨᱮᱵᱚᱱ ᱦᱤᱡᱩᱜᱼᱟ, ᱟᱵᱚᱣᱟᱜ ᱢᱟᱲᱟᱝ ᱥᱮᱫ ᱰᱮᱵᱷᱞᱚᱯ ᱛᱟᱵᱚᱱ ᱦᱩᱭᱩᱜᱼᱟ᱾ ᱟᱨ ᱵᱟᱝᱠᱷᱟᱱ ᱞᱟᱦᱟ ᱠᱷᱚᱱ ᱡᱟᱦᱟᱸ ᱞᱮᱠᱟ ᱛᱟᱭᱚᱢ ᱨᱮᱜᱮ ᱵᱚᱱ ᱛᱟᱦᱮᱸ ᱠᱟᱱᱟ, ᱱᱤᱛ ᱦᱚᱸ ᱚᱱᱠᱟ ᱛᱟᱭᱚᱢ ᱨᱮᱜᱮ ᱵᱚᱱ ᱛᱟᱦᱮᱱᱟ᱾ ᱚᱱᱟ ᱠᱷᱟᱹᱛᱤᱨ ᱛᱮ ᱟᱵᱚᱣᱟᱜ ᱡᱩᱢᱤᱫ ᱫᱚᱨᱠᱟᱨ ᱠᱟᱱ ᱜᱮᱭᱟ᱾ ᱟᱨ ᱡᱩᱢᱤᱫ ᱵᱟᱝ ᱠᱷᱟᱹᱛᱤᱨ ᱛᱮ ᱟᱵᱚ ᱟᱵᱚᱣᱟᱜ ᱥᱟᱶᱛᱟ ᱛᱟᱞᱟᱨᱮ ᱮᱴᱟᱜ ᱡᱟᱹᱛᱤ ᱨᱮᱱ ᱦᱚᱲ ᱴᱷᱮᱱ ᱞᱮᱵᱮᱫ ᱦᱚᱪᱚᱜ ᱠᱟᱱᱟ ᱵᱚᱱ, ᱮᱲᱟᱣ ᱦᱚᱪᱚᱜ ᱠᱟᱱᱟ ᱵᱚᱱ, ᱟᱵᱚ ᱵᱚᱱ ᱱᱟᱦᱟᱪᱟᱨ ᱦᱚᱪᱚᱜ ᱠᱟᱱᱟ᱾ ᱪᱮᱫᱟᱜ? ᱪᱮᱫᱟᱜ ᱥᱮ ᱟᱵᱚᱣᱟᱜ ᱡᱩᱢᱤᱫ ᱵᱟᱝ ᱠᱷᱟᱹᱛᱤᱨ ᱛᱮᱜᱮ᱾ ᱟᱨ ᱡᱩᱢᱤᱫ ᱵᱟᱹᱱᱩᱜ ᱛᱟᱵᱚᱱᱟ ᱪᱤᱠᱟᱹᱛᱮ? ᱟᱵᱚ ᱟᱵᱚ ᱛᱟᱞᱟ ᱨᱮᱜᱮ ᱦᱤᱸᱥᱟᱹ ᱥᱩᱭᱟᱹ ᱩᱭᱦᱟᱹᱨ ᱛᱟᱵᱚᱱ ᱢᱮᱱᱟᱜᱼᱟ᱾ ᱦᱤᱸᱥᱟᱹ ᱥᱩᱭᱟᱹ ᱩᱭᱦᱟᱹᱨ ᱛᱟᱵᱚᱱ ᱢᱮᱱᱟᱜᱼᱟ ᱟᱨ ᱟᱵᱚ ᱵᱟᱵᱚ ᱡᱩᱢᱤᱫᱚᱜ ᱠᱟᱱᱟ᱾ ᱟᱨ ᱵᱟᱵᱚ ᱡᱩᱢᱤᱫᱚᱜ ᱠᱷᱟᱹᱛᱤᱨ ᱛᱮᱜᱮ ᱩᱱᱠᱩ ᱮᱴᱟᱜ ᱡᱟᱹᱛᱤ ᱦᱚᱲ ᱡᱟᱦᱟᱸ ᱫᱚᱠᱚ ᱪᱮᱛᱟᱱ ᱫᱚᱠᱚ ᱨᱟᱠᱟᱵ ᱟᱠᱟᱱᱟ ᱠᱚ, ᱡᱟᱦᱟᱸᱭ ᱠᱚ ᱪᱮᱛᱟᱱ ᱠᱚ ᱨᱟᱠᱟᱵ ᱟᱠᱟᱱᱟ, ᱩᱱᱠᱩ ᱛᱟᱹᱦᱩᱸ ᱟᱨᱦᱚᱸ ᱟᱵᱚ ᱠᱚ ᱞᱮᱵᱮᱫᱮᱫ ᱵᱚᱱᱟ, ᱟᱵᱚ ᱠᱚ ᱱᱟᱦᱟᱪᱟᱨᱮᱫ ᱵᱚᱱᱟ, ᱟᱵᱚ ᱠᱚ ᱥᱳᱥᱚᱱᱮᱫ ᱵᱚᱱᱟ ᱠᱚ, ᱥᱮ ᱵᱟᱝᱟ? ᱥᱟᱹᱨᱤ ᱠᱟᱛᱷᱟ ᱠᱟᱱ ᱜᱮᱭᱟ᱾ ᱪᱮᱫᱟᱜ? ᱪᱮᱫᱟᱜ ᱥᱮ ᱩᱱᱠᱩ ᱠᱚ ᱵᱟᱲᱟᱭᱟ, ᱱᱩᱠᱩ ᱟᱹᱫᱤᱵᱟᱹᱥᱤ ᱥᱚᱢᱩᱫᱟᱭ ᱨᱮᱱ ᱦᱚᱲ, ᱱᱩᱠᱩ ᱥᱟᱱᱛᱟᱲ ᱡᱟᱹᱛᱤ ᱨᱮᱱ ᱦᱚᱲ ᱡᱩᱢᱤᱫ ᱜᱮ ᱛᱟᱠᱚ ᱵᱟᱹᱱᱩᱜ ᱟᱹᱱᱤᱡ᱾ ᱟᱨ ᱡᱩᱢᱤᱫ ᱡᱩᱫᱤ ᱵᱟᱹᱱᱩᱜ ᱠᱚᱣᱟ, ᱟᱨ ᱡᱩᱫᱤ ᱡᱩᱢᱤᱫ ᱨᱮᱱᱟᱜ ᱠᱚ ᱪᱮᱥᱴᱟᱭᱟ ᱥᱮ, ᱱᱩᱠᱩ ᱫᱚ ᱟᱹᱰᱤ ᱞᱟᱜᱮ, ᱟᱹᱰᱤ ᱞᱟᱜᱮ ᱱᱩᱠᱩ ᱫᱚᱢ ᱵᱟᱢ ᱡᱩᱢᱤᱫ ᱫᱟᱲᱮᱭᱟᱠᱚᱣᱟ, ᱡᱩᱢᱤᱫ ᱛᱟᱠᱚᱢ ᱵᱷᱟᱸᱜᱩᱲ ᱫᱟᱲᱮᱭᱟᱜᱼᱟ᱾ ᱪᱮᱫᱟᱜ ᱥᱮ ᱱᱩᱠᱩᱣᱟᱜ ᱦᱤᱸᱥᱟᱹ ᱥᱩᱭᱟᱹ ᱩᱭᱦᱟᱹᱨ ᱛᱟᱠᱚ ᱢᱮᱱᱟᱜᱼᱟ᱾ ᱦᱤᱸᱥᱟᱹ ᱥᱩᱭᱟᱹ ᱩᱭᱦᱟᱹᱨ ᱛᱟᱠᱚ ᱢᱮᱱᱟᱜᱼᱟ᱾ ᱟᱨ ᱱᱩᱠᱩ ᱡᱟᱦᱟᱸ ᱛᱤᱱᱟᱹᱜ ᱡᱩᱢᱤᱫ ᱡᱩᱫᱤ ᱠᱚ ᱪᱮᱥᱴᱟᱭᱟᱠᱚ, ᱡᱩᱫᱤᱢ ᱪᱮᱥᱴᱟ ᱟᱠᱟᱫᱼᱟ ᱡᱩᱢᱤᱫ ᱛᱟᱠᱚ ᱨᱟᱹᱯᱩᱫ ᱦᱚᱪᱚ, ᱮᱱᱠᱷᱟᱱ ᱫᱚᱢ ᱨᱟᱹᱯᱩᱫ ᱫᱟᱲᱮᱭᱟᱜ ᱛᱟᱠᱚᱣᱟ ᱜᱮᱭᱟ᱾ ᱱᱩᱠᱩ ᱟᱠᱚ ᱟᱠᱚ ᱛᱟᱞᱟᱨᱮ ᱡᱟᱦᱟᱱᱟᱜ ᱜᱮᱢ ᱵᱤᱵᱟᱫᱮᱢ ᱯᱷᱮᱞᱟᱣ ᱜᱚᱫ ᱠᱟᱜᱼᱟ, ᱮᱱᱠᱷᱟᱱ ᱜᱮ ᱟᱠᱚᱣᱟᱜ ᱡᱩᱢᱤᱫ ᱛᱟᱠᱚ ᱨᱟᱹᱯᱩᱫᱚᱜ ᱛᱟᱠᱚᱣᱟ᱾ ᱚᱱᱟ ᱠᱷᱟᱹᱛᱤᱨ ᱜᱮ ᱟᱵᱚᱣᱟᱜ ᱥᱟᱱᱛᱟᱲ ᱥᱟᱶᱛᱟ ᱨᱮᱱᱟᱜ ᱡᱟᱦᱟᱸ ᱟᱵᱚ ᱡᱷᱟᱲᱠᱷᱚᱸᱰ ᱯᱚᱱᱚᱛ ᱨᱮ ᱜᱤᱨᱤᱰᱤ ᱨᱮ ᱡᱟᱦᱟᱸ ᱫᱚ ᱢᱮᱱᱟᱜᱼᱟ ᱯᱟᱨᱟᱥᱱᱟᱛᱷ ᱯᱟᱦᱟᱲ ᱨᱮ, ᱢᱮᱱᱟᱠᱚ ᱯᱟᱨᱟᱥᱱᱟᱛᱷ ᱯᱟᱦᱟᱲ, ᱢᱮᱱᱠᱷᱟᱱ ᱫᱚ ᱢᱟᱨᱟᱝ ᱵᱩᱨᱩ ᱠᱟᱱᱟ, ᱦᱮᱸ ᱥᱮ? ᱢᱟᱨᱟᱝ ᱵᱩᱨᱩ ᱡᱩᱜᱽ ᱡᱟᱦᱮᱨ ᱜᱟᱲ, ᱢᱟᱨᱟᱝ ᱵᱩᱨᱩ ᱡᱩᱜᱽ ᱡᱟᱦᱮᱨ ᱜᱟᱲ ᱜᱤᱨᱤᱰᱤ ᱨᱮ ᱢᱮᱱᱟᱜᱼᱟ᱾ ᱚᱸᱰᱮ ᱦᱚᱸ ᱚᱱᱟ ᱠᱷᱟᱹᱛᱤᱨ ᱜᱮ ᱡᱮᱱ ᱫᱷᱚᱨᱚᱢ ᱦᱚᱲ ᱴᱷᱮᱱ ᱵᱚᱱ ᱞᱟᱜᱟ ᱦᱚᱪᱚᱜ ᱠᱟᱱᱟ᱾ ᱡᱮᱱ ᱫᱷᱚᱨᱚᱢ ᱴᱷᱮᱱ ᱵᱚᱱ ᱞᱟᱜᱟ ᱦᱚᱪᱚᱜ ᱠᱟᱱᱟ, ᱞᱟᱹᱭ ᱟᱯᱮ ᱠᱟᱹᱱᱟᱹᱧ ᱪᱮᱫ ᱵᱟᱠᱷᱨᱟ ᱛᱮ? ᱪᱮᱫᱟᱜ ᱥᱮ ᱟᱵᱚᱣᱟᱜ ᱡᱩᱢᱤᱫ ᱵᱟᱹᱱᱩᱜ ᱟᱹᱱᱤᱡ, ᱡᱚᱛᱚ ᱦᱚᱲ ᱠᱚ ᱵᱟᱲᱟᱭᱟᱠᱚ᱾ ᱚᱱᱟ ᱠᱷᱟᱹᱛᱤᱨ ᱡᱮᱱ ᱫᱷᱚᱨᱚᱢ ᱨᱮᱱ ᱦᱚᱲ ᱫᱚ ᱚᱱᱟ ᱡᱩᱜᱽ ᱡᱟᱦᱮᱨ ᱜᱟᱲ ᱠᱷᱚᱱ ᱟᱵᱚ ᱠᱚ ᱞᱟᱜᱟᱭᱮᱫ ᱵᱚᱱᱟ, ᱡᱩᱢᱤᱫ ᱵᱟᱝ ᱠᱷᱟᱹᱛᱤᱨ ᱛᱮᱜᱮ᱾ ᱚᱞ ᱪᱤᱠᱤ ᱞᱤᱯᱤ ᱱᱤᱛᱚᱜ ᱵᱤᱨᱳᱫᱷᱮᱜᱼᱟ ᱠᱚ, ᱩᱱᱠᱩ ᱠᱨᱤᱥᱪᱟᱱ ᱤᱥᱟᱭ ᱠᱚ ᱵᱤᱨᱳᱫᱷᱮᱜᱼᱟ ᱠᱚ᱾ ᱪᱮᱫ ᱞᱟᱹᱜᱤᱫ ᱠᱚ ᱵᱤᱨᱳᱫᱷᱮᱜᱼᱟ ᱠᱚ? ᱪᱮᱫᱟᱜ ᱥᱮ ᱟᱠᱚ ᱠᱚ ᱵᱟᱲᱟᱭᱟᱠᱚ ᱱᱩᱠᱩ ᱥᱟᱱᱛᱟᱲ ᱡᱟᱦᱟᱸ ᱫᱚ ᱱᱤᱛᱚᱜ ᱡᱟᱦᱟᱸ ᱠᱚ ᱥᱟᱨᱮᱡ ᱟᱠᱟᱱᱟ ᱠᱚ, ᱩᱱᱠᱩ ᱡᱩᱢᱤᱫ ᱜᱮ ᱛᱟᱠᱚ ᱵᱟᱹᱱᱩᱜ ᱟᱹᱱᱤᱡ᱾ ᱢᱮᱱᱠᱷᱟᱱ ᱡᱟᱦᱟᱸᱭ ᱠᱚ ᱤᱥᱟᱭ ᱟᱠᱟᱱᱟ ᱠᱚ, ᱩᱱᱠᱩ ᱫᱚ ᱯᱩᱨᱟᱹᱯᱩᱨᱤ ᱠᱚ ᱡᱩᱢᱤᱫ ᱟᱠᱟᱱᱟ ᱠᱚ᱾ ᱥᱟᱱᱛᱟᱲ ᱥᱟᱶᱛᱟ ᱨᱮᱱ ᱡᱟᱦᱟᱸᱭ ᱠᱚ ᱤᱥᱟᱭ ᱟᱠᱟᱱᱟ ᱠᱚ, ᱠᱨᱤᱥᱪᱟᱱ ᱟᱠᱟᱱᱟ ᱠᱚ, ᱩᱱᱠᱩ ᱫᱚ ᱯᱩᱨᱟᱹᱯᱩᱨᱤ ᱡᱩᱢᱤᱫ ᱛᱟᱠᱚ ᱢᱮᱱᱟᱜᱼᱟ᱾ ᱢᱮᱱᱠᱷᱟᱱ ᱟᱵᱚ ᱠᱤᱪᱷᱩ ᱠᱤᱪᱷᱩ ᱡᱟᱦᱟᱸ ᱵᱚᱱ, ᱟᱵᱚ ᱯᱤᱭᱳᱨ ᱥᱟᱱᱛᱟᱲ ᱢᱮᱱᱟᱜ ᱵᱚᱱᱟ, ᱥᱟᱱᱛᱟᱲ ᱱᱟᱦᱟᱜ ᱢᱮᱱᱟᱜ ᱵᱚᱱᱟ ᱥᱮ, ᱟᱵᱚ ᱜᱮ ᱵᱟᱵᱚ ᱡᱩᱢᱤᱫᱚᱜ ᱠᱟᱱᱟ᱾ ᱩᱱᱠᱩ ᱡᱟᱦᱟᱸᱭ ᱠᱚ ᱵᱚᱫᱚᱞᱚᱜ ᱠᱟᱱᱟ ᱠᱚ, ᱫᱷᱚᱨᱚᱢ ᱠᱚ ᱵᱚᱫᱚᱞᱮᱫᱼᱟ ᱠᱚ, ᱠᱨᱤᱥᱪᱟᱱᱚᱜ ᱠᱟᱱᱟ ᱠᱚ, ᱩᱱᱠᱩ ᱧᱮᱞ ᱛᱮᱦᱚᱸ ᱟᱵᱚ ᱵᱟᱵᱚ ᱥᱩᱫᱷᱟᱹᱨᱚᱜ ᱠᱟᱱᱟ᱾ ᱚᱱᱟ ᱠᱷᱟᱹᱛᱤᱨ ᱛᱮᱜᱮ ᱩᱱᱠᱩ ᱠᱨᱤᱥᱪᱟᱱ ᱠᱚᱦᱚᱸ ᱠᱚ ᱢᱮᱱᱮᱫᱼᱟ ᱠᱚ, ᱡᱟᱦᱟᱸ ᱛᱤᱱᱟᱹᱜ ᱥᱟᱱᱛᱟᱲ ᱠᱚ ᱢᱮᱱᱟᱜ ᱠᱚᱣᱟ, ᱩᱱᱠᱩ ᱦᱚᱸ ᱠᱨᱤᱥᱪᱟᱱ ᱨᱮᱵᱚᱱ ᱟᱹᱜᱩ ᱠᱚᱣᱟ, ᱡᱟᱦᱟᱸ ᱞᱮᱠᱟᱛᱮ ᱠᱨᱤᱥᱪᱟᱱ ᱨᱮᱵᱚᱱ ᱟᱹᱜᱩ ᱠᱚᱣᱟ ᱢᱤᱫ ᱫᱤᱱ ᱦᱤᱞᱳᱜ᱾ ᱢᱮᱱᱠᱷᱟᱱ ᱟᱵᱚ ᱵᱟᱵᱚ ᱩᱭᱦᱟᱹᱨ ᱫᱟᱲᱮᱭᱟᱜ ᱠᱟᱱᱟ, ᱟᱵᱚᱣᱟᱜ ᱚᱞ ᱨᱚᱲ ᱫᱷᱚᱨᱚᱢ ᱡᱟᱦᱟᱸ ᱛᱟᱵᱚᱱ ᱢᱮᱱᱟᱜᱼᱟ, ᱚᱱᱟ ᱵᱟᱹᱭ ᱵᱟᱹᱭ ᱛᱮ ᱱᱟᱦᱟᱜ ᱵᱚᱱ ᱟᱫᱟ ᱱᱟᱦᱟᱜ ᱟᱵᱚ ᱦᱚᱸ ᱩᱱᱠᱩ ᱞᱮᱠᱟᱜᱮ ᱱᱟᱦᱟᱜ᱾ ᱟᱨ ᱟᱵᱚᱣᱟᱜ ᱩᱯᱨᱩᱢ ᱡᱟᱦᱟᱸ ᱢᱮᱱᱟᱜᱼᱟ, ᱢᱤᱫ ᱫᱤᱱ ᱦᱤᱞᱳᱜ ᱛᱟᱵᱚᱱ ᱟᱫᱚᱜᱼᱟ, ᱟᱨ ᱟᱵᱚ ᱦᱚᱸᱵᱚᱱ ᱟᱫ ᱥᱟᱹᱨᱤᱜᱼᱟ ᱱᱟᱦᱟᱜ, ᱚᱱᱟ ᱵᱟᱝᱵᱚᱱ ᱩᱭᱦᱟᱹᱨ ᱫᱟᱲᱮᱭᱟᱜ ᱠᱟᱱᱟ᱾ ᱚᱱᱟ ᱠᱷᱟᱹᱛᱤᱨ ᱛᱮ ᱟᱵᱚ ᱡᱩᱢᱤᱫᱚᱜ ᱫᱚᱨᱠᱟᱨ ᱠᱟᱱᱟ᱾ ᱟᱨ ᱵᱟᱝ ᱵᱚᱱ ᱡᱩᱢᱤᱫᱚᱜᱼᱟ, ᱮᱱᱠᱷᱟᱱ ᱟᱵᱚ ᱛᱟᱞᱟᱨᱮ ᱱᱚᱜᱼᱚ ᱱᱚᱝᱠᱟ ᱜᱮ ᱱᱟᱦᱟᱜ ᱵᱤᱵᱟᱫ ᱱᱟᱦᱟᱜ ᱠᱚ ᱯᱷᱟᱹᱭᱞᱟᱣᱟ ᱱᱟᱦᱟᱜ, ᱵᱤᱵᱟᱫ ᱱᱟᱦᱟᱜ ᱠᱚ ᱪᱷᱮᱲᱟᱣᱟ ᱱᱟᱦᱟᱜ, ᱟᱨ ᱟᱵᱚ ᱫᱚ ᱚᱱᱠᱟ ᱜᱮᱵᱚᱱ ᱵᱤᱵᱟᱫ ᱨᱮᱜᱮ ᱱᱟᱦᱟᱜ ᱵᱚᱱ ᱛᱟᱦᱮᱱᱟ᱾ ᱚᱱᱟ ᱠᱷᱟᱹᱛᱤᱨ ᱜᱤᱧ ᱞᱟᱹᱭ ᱟᱯᱮ ᱠᱟᱱᱟ, ᱥᱟᱱᱛᱟᱲ ᱛᱟᱞᱟ ᱨᱮᱫᱚ ᱱᱟᱦᱟᱜ ᱵᱟᱝᱜᱮ, ᱟᱹᱫᱤᱵᱟᱹᱥᱤ ᱛᱟᱞᱟ ᱨᱮᱠᱚ ᱦᱤᱥᱟᱹᱵᱚᱜ ᱥᱟᱱᱟᱭᱮᱫ ᱠᱚᱣᱟ ᱠᱩᱲᱢᱤ ᱡᱟᱹᱛᱤ ᱠᱚ ᱱᱟᱦᱟᱜ᱾ ᱠᱩᱲᱢᱤ ᱡᱟᱹᱛᱤ ᱦᱚᱲ, ᱠᱩᱲᱢᱤ ᱢᱟᱦᱟᱛᱚ ᱡᱟᱹᱛᱤ, ᱡᱟᱦᱟᱸ ᱫᱚ ᱡᱷᱟᱲᱠᱷᱚᱸᱰ ᱨᱮᱱ ᱟᱨ ᱵᱮᱝᱜᱚᱞ ᱨᱮᱱ ᱟᱨ ᱩᱲᱤᱥᱥᱟ ᱨᱮᱱ, ᱱᱩᱠᱩ ᱱᱟᱦᱟᱜ ᱡᱚᱛᱚ ᱠᱷᱚᱱ ᱱᱟᱦᱟᱜ ᱠᱚ ᱡᱳᱨ ᱟᱠᱟᱫ ᱠᱚ ᱱᱟᱦᱟᱜ ᱟᱵᱚ ᱟᱹᱫᱤᱵᱟᱹᱥᱤ ᱨᱮ ᱥᱟᱢᱤᱞᱚᱜ ᱞᱟᱹᱜᱤᱫ᱾ ᱟᱨ ᱩᱱᱠᱩ ᱫᱚᱧ ᱞᱟᱹᱭ ᱟᱯᱮ ᱠᱟᱱᱟ, ᱩᱱᱠᱩ ᱪᱮᱫ ᱵᱟᱠᱷᱨᱟ ᱥᱟᱢᱤᱞᱚᱜ ᱥᱟᱱᱟᱭᱮᱫ ᱠᱚᱣᱟ? ᱪᱮᱫᱟᱜ ᱥᱮ ᱩᱱᱠᱩ ᱟᱵᱚ ᱟᱹᱫᱤᱵᱟᱹᱥᱤ ᱞᱟᱹᱜᱤᱫ ᱡᱟᱦᱟᱱᱟᱜ ᱥᱚᱝᱵᱤᱫᱷᱟᱱ ᱨᱮ ᱦᱚᱠ ᱟᱹᱭᱫᱟᱹᱨᱤ ᱮᱢᱟ ᱟᱠᱟᱫ ᱵᱚᱱᱟᱭ, ᱨᱤᱡᱟᱨᱵᱷᱮᱥᱚᱱ ᱮᱢᱟ ᱟᱠᱟᱫ ᱵᱚᱱᱟ, ᱚᱱᱟ ᱨᱮᱨᱮᱡ ᱞᱟᱹᱜᱤᱫ ᱠᱚ ᱦᱤᱡᱩᱜ ᱠᱟᱱᱟ ᱠᱚ᱾ ᱴᱷᱟᱹᱣᱠᱟᱹ ᱥᱟᱺᱦᱤᱡ ᱞᱟᱹᱭ ᱟᱯᱮ ᱠᱟᱱᱟ, ᱠᱩᱲᱢᱤ ᱡᱟᱹᱛᱤ ᱦᱚᱲ ᱥᱮ ᱢᱟᱦᱟᱛᱚ ᱡᱟᱹᱛᱤ ᱦᱚᱲ ᱛᱤᱥ ᱨᱮᱦᱚᱸ ᱟᱹᱫᱤᱵᱟᱹᱥᱤ ᱞᱮᱠᱟ ᱫᱚ ᱵᱟᱝ ᱠᱚ ᱛᱟᱦᱮᱱᱟ᱾ ᱟᱹᱫᱤᱵᱟᱹᱥᱤ ᱞᱮᱠᱟ ᱦᱚᱨᱚᱜ ᱵᱟᱸᱫᱮ ᱥᱮ ᱟᱠᱚᱣᱟᱜ ᱨᱟᱦᱟᱱ ᱥᱟᱦᱟᱱ, ᱯᱩᱡᱟᱹ ᱯᱟᱴ ᱨᱮ ᱡᱟᱦᱟᱸ ᱛᱤᱱᱟᱹᱜ ᱵᱮᱥᱵᱷᱩᱥᱟ ᱮᱢᱟᱱ ᱠᱤᱪᱷᱩ, ᱡᱟᱦᱟᱸ ᱠᱤᱪᱷᱩ ᱜᱮ ᱱᱟᱦᱟᱜ ᱟᱵᱚ ᱟᱹᱫᱤᱵᱟᱹᱥᱤᱭᱟᱜ ᱩᱯᱨᱩᱢ ᱛᱟᱵᱚᱱ ᱢᱮᱱᱟᱜᱼᱟ ᱥᱮ, ᱚᱱᱟ ᱛᱤᱥ ᱨᱮᱦᱚᱸ ᱩᱱᱠᱩ ᱠᱩᱲᱢᱤ ᱢᱟᱦᱟᱛᱚ ᱫᱚ ᱵᱟᱝ ᱠᱚ ᱯᱷᱚᱞᱳᱭ ᱞᱟᱹᱜᱤᱫ᱾ ᱩᱱᱠᱩ ᱫᱚ ᱚᱱᱟ ᱟᱹᱫᱤᱵᱟᱹᱥᱤ ᱯᱷᱚᱞᱳ ᱞᱟᱹᱜᱤᱫ ᱫᱚ ᱵᱟᱝ ᱠᱚ ᱦᱤᱡᱩᱜ ᱠᱟᱱᱟ᱾ ᱩᱱᱠᱩ ᱫᱚ ᱵᱟᱲᱟᱭᱟᱠᱚ ᱱᱩᱠᱩ ᱟᱹᱫᱤᱵᱟᱹᱥᱤ ᱡᱩᱢᱤᱫ ᱵᱟᱹᱱᱩᱜ ᱠᱚᱣᱟ᱾ ᱟᱨ ᱡᱩᱢᱤᱫ ᱵᱟᱹᱱᱩᱜ ᱠᱚ ᱠᱷᱟᱹᱛᱤᱨ ᱛᱮ ᱱᱩᱠᱩᱣᱟᱜ ᱥᱚᱢᱩᱫᱟᱭ ᱨᱮ ᱥᱚᱲᱮ ᱢᱮᱥᱟ ᱠᱟᱛᱮᱫ ᱟᱠᱚᱣᱟᱜ ᱦᱚᱠ ᱟᱹᱭᱫᱟᱹᱨᱤ ᱡᱟᱦᱟᱸ ᱢᱮᱱᱟᱜᱼᱟ, ᱚᱱᱟ ᱟᱵᱚ ᱵᱚᱱ ᱨᱮᱡ ᱠᱚᱣᱟ᱾ ᱟᱠᱚᱣᱟᱜ ᱦᱚᱠ ᱟᱹᱭᱫᱟᱹᱨᱤ ᱡᱟᱦᱟᱸ ᱢᱮᱱᱟᱜᱼᱟ, ᱚᱱᱟ ᱵᱚᱱ ᱨᱮᱡ ᱠᱚᱣᱟ, ᱟᱨ ᱚᱱᱟ ᱵᱚᱱ ᱨᱮᱡ ᱠᱚᱣᱟ, ᱟᱨ ᱚᱱᱟ ᱵᱚᱱ ᱨᱮᱡ ᱠᱚᱣᱟ᱾ ᱟᱨ ᱥᱚᱲᱮ ᱢᱮᱥᱟ ᱠᱟᱛᱮᱫ ᱨᱮᱦᱚᱸ ᱟᱵᱚ ᱫᱚ ᱡᱟᱦᱟᱸ ᱟᱵᱚᱣᱟᱜ ᱫᱷᱚᱨᱚᱢ ᱛᱟᱵᱚᱱ ᱢᱮᱱᱟᱜᱼᱟ, ᱦᱤᱱᱫᱩ ᱫᱷᱚᱨᱚᱢ ᱥᱮ ᱪᱮᱫ ᱫᱷᱚᱨᱚᱢ ᱠᱚᱠᱚ ᱢᱟᱱᱟᱣᱮᱫ ᱠᱚ, ᱚᱱᱟ ᱢᱟᱦᱟᱛᱚ ᱛᱤᱥ ᱦᱚᱸ ᱢᱟᱱᱮ ᱟᱵᱚᱣᱟᱜ ᱥᱟᱱᱛᱟᱲ ᱥᱟᱶᱛᱟ ᱨᱮᱱᱟᱝ ᱥᱮ ᱟᱹᱫᱤᱵᱟᱹᱥᱤ ᱥᱚᱢᱩᱫᱟᱭ ᱨᱮᱱᱟᱝ ᱡᱟᱦᱟᱸ ᱫᱷᱚᱨᱚᱢ ᱢᱮᱱᱟᱜᱼᱟ, ᱚᱱᱟ ᱛᱤᱥ ᱦᱚᱸ ᱢᱟᱱᱟᱣ ᱜᱮ ᱵᱟᱹᱧ ᱟᱸᱡᱚᱢ ᱟᱠᱟᱫ ᱠᱚᱣᱟ, ᱛᱤᱥ ᱦᱚᱸ ᱢᱟᱱᱟᱣ ᱜᱮ ᱵᱟᱹᱧ ᱧᱮᱞ ᱟᱠᱟᱫ ᱠᱚᱣᱟ, ᱵᱟᱹᱧ ᱴᱷᱤᱠᱟᱹ ᱟᱠᱟᱫ ᱠᱚᱣᱟ᱾ ᱤᱧ ᱢᱟᱦᱟᱛᱚ ᱠᱩᱲᱢᱤ ᱛᱟᱞᱟ ᱨᱮᱦᱚᱸᱧ ᱛᱟᱦᱮᱸ ᱠᱟᱱ ᱜᱮᱭᱟ, ᱤᱧ ᱨᱮᱱ ᱜᱟᱛᱮ ᱠᱚᱦᱚᱸ ᱢᱮᱱᱟᱜ ᱠᱚᱣᱟ, ᱡᱟᱦᱟᱸ ᱫᱚ ᱟᱫᱚ ᱠᱚ ᱟᱹᱫᱤᱵᱟᱹᱥᱤ ᱞᱟᱹᱭᱩᱜ ᱠᱚ ᱞᱟᱡᱟᱜ ᱟᱠᱚ᱾ ᱤᱧ ᱢᱮᱛᱟ ᱠᱚᱣᱟᱹᱧ, ᱟᱯᱮ ᱟᱹᱫᱤᱵᱟᱹᱥᱤ ᱞᱟᱹᱭᱩᱜ ᱯᱮ, ᱟᱹᱫᱤᱵᱟᱹᱥᱤ ᱞᱟᱹᱜᱤᱫ ᱯᱮ ᱵᱤᱨᱳᱫᱷᱮᱜᱼᱟ ᱯᱮ, ᱪᱮᱫ ᱞᱟᱹᱜᱤᱫ ᱯᱮ ᱵᱤᱨᱳᱫᱷᱮᱜᱼᱟ? ᱟᱯᱮ ᱟᱹᱫᱤᱵᱟᱹᱥᱤ ᱥᱟᱱᱟᱭᱮᱫ ᱯᱮᱭᱟ? ᱮᱱᱠᱷᱟᱱ ᱟᱯᱮ ᱯᱮ ᱟᱹᱫᱤᱵᱟᱹᱥᱤ ᱠᱟᱱᱟ? ᱚᱱᱠᱟ ᱡᱩᱫᱤᱢ ᱠᱩᱞᱤ ᱠᱚᱣᱟ ᱥᱮ, ᱩᱱᱠᱩ ᱞᱟᱡᱟᱜ ᱟᱠᱚ, ᱩᱱᱠᱩ ᱠᱚ ᱞᱟᱹᱭ ᱟᱠᱚ, ᱩᱱᱠᱩ ᱥᱚᱡᱷᱮ ᱠᱚ ᱞᱟᱹᱭ ᱟᱠᱚ, ᱵᱟᱝᱟ, ᱱᱚᱣᱟ ᱫᱚ ᱟᱹᱰᱤ ᱜᱟᱞᱟᱛ ᱦᱩᱭᱩᱜ ᱠᱟᱱ ᱜᱮᱭᱟ, ᱵᱟᱝᱟ, ᱟᱹᱫᱤᱵᱟᱹᱥᱤ ᱫᱚ ᱵᱟᱝ ᱦᱩᱭᱩᱜ ᱫᱚᱨᱠᱟᱨ ᱠᱟᱱᱟ, ᱟᱨ ᱟᱞᱮ ᱫᱚᱞᱮ ᱟᱹᱫᱤᱵᱟᱹᱥᱤ ᱫᱚᱞᱮ ᱵᱟᱝ ᱠᱟᱱᱟ᱾ ᱚᱱᱠᱟ ᱠᱚ ᱞᱟᱹᱭᱩᱜ ᱟᱠᱚ, ᱟᱠᱚ ᱟᱠᱚ ᱛᱮᱠᱚ ᱞᱟᱹᱭᱩᱜ ᱟᱠᱚ᱾ ᱟᱹᱫᱤᱵᱟᱹᱥᱤ ᱞᱟᱹᱭᱩᱜ ᱫᱚᱠᱚ ᱞᱟᱡᱟᱜ ᱟᱠᱚ᱾ ᱤᱧ ᱫᱚ ᱟᱹᱫᱤᱵᱟᱹᱥᱤ ᱠᱟᱹᱱᱟᱹᱧ, ᱜᱚᱴᱟ ᱫᱩᱱᱤᱭᱟᱹ ᱨᱮ ᱤᱧ ᱞᱟᱹᱭᱩᱜ ᱜᱤᱭᱟᱹᱧ, ᱤᱧ ᱟᱹᱫᱤᱵᱟᱹᱥᱤ ᱠᱟᱹᱱᱟᱹᱧ, ᱤᱧ ᱞᱟᱡᱟᱣ ᱵᱟᱹᱧ ᱵᱩᱡᱷᱟᱹᱣᱟ, ᱤᱧ ᱫᱚ ᱟᱹᱫᱤᱵᱟᱹᱥᱤ ᱠᱟᱹᱱᱟᱹᱧ, ᱤᱧ ᱜᱚᱨᱚᱵᱤᱧ ᱵᱩᱡᱷᱟᱹᱣᱟ ᱤᱧ ᱟᱹᱫᱤᱵᱟᱹᱥᱤ ᱠᱟᱹᱱᱟᱹᱧ ᱢᱮᱱᱛᱮ᱾ ᱢᱮᱱᱠᱷᱟᱱ ᱡᱟᱦᱟᱸᱭ ᱟᱹᱫᱤᱵᱟᱹᱥᱤ ᱠᱟᱱᱟᱭ ᱟᱨ ᱩᱱᱤ ᱡᱩᱫᱤ ᱞᱟᱡᱟᱜ ᱠᱟᱱᱟᱭ, ᱮᱱᱠᱷᱟᱱ ᱪᱮᱫ ᱴᱷᱤᱠᱟᱹᱜ ᱠᱟᱱᱟ? ᱩᱱᱤ ᱟᱹᱫᱤᱵᱟᱹᱥᱤ ᱠᱟᱱᱟᱭ? ᱟᱹᱫᱤᱵᱟᱹᱥᱤ ᱵᱟᱝ ᱠᱟᱱᱟᱭ᱾ ᱚᱱᱠᱟᱜᱮ ᱠᱩᱲᱢᱤ ᱢᱟᱦᱟᱛᱚ ᱱᱩᱠᱩ ᱟᱹᱫᱤᱵᱟᱹᱥᱤ ᱛᱤᱥ ᱦᱚᱸ ᱵᱟᱠᱚ ᱞᱟᱹᱭᱩᱜᱼᱟ, ᱟᱨ ᱞᱟᱹᱭᱩᱜ ᱠᱟᱱ ᱠᱷᱟᱱ ᱠᱚ ᱞᱟᱡᱟᱜ ᱟᱠᱚ᱾ ᱚᱱᱟ ᱠᱷᱟᱹᱛᱤᱨ ᱛᱮ ᱩᱱᱠᱩ ᱫᱚ ᱟᱹᱫᱤᱵᱟᱹᱥᱤ ᱠᱚᱫᱚ ᱵᱟᱝ ᱠᱟᱱᱟ ᱠᱚ᱾ ᱡᱩᱫᱤ ᱠᱚ ᱟᱹᱫᱤᱵᱟᱹᱥᱤ ᱠᱟᱱᱟ ᱠᱚ, ᱮᱱᱠᱷᱟᱱ ᱫᱚ ᱟᱵᱚ ᱟᱹᱫᱤᱵᱟᱹᱥᱤ ᱛᱟᱞᱟᱨᱮ ᱡᱟᱦᱟᱸ ᱩᱪ ᱱᱤᱪ, ᱡᱟᱦᱟᱸ ᱵᱷᱮᱫᱽᱵᱷᱟᱣ ᱢᱮᱱᱟᱜᱼᱟ, ᱚᱱᱟ ᱦᱚᱸ ᱛᱟᱠᱚ ᱦᱩᱱᱟᱹᱝ ᱵᱟᱝ ᱛᱟᱦᱮᱸ ᱫᱚᱨᱠᱟᱨ᱾ ᱢᱮᱱᱠᱷᱟᱱ ᱟᱵᱚ ᱥᱟᱞᱟᱜ ᱠᱚ ᱵᱷᱮᱫᱽᱵᱷᱟᱣ ᱜᱮᱭᱟ ᱠᱚ᱾ ᱟᱹᱰᱤ ᱠᱤᱪᱷᱩ ᱨᱮ ᱵᱷᱮᱫᱽᱵᱷᱟᱣ ᱛᱟᱠᱚ ᱛᱟᱦᱮᱱ ᱜᱮᱭᱟ, ᱦᱮᱸ ᱥᱮ? ᱩᱪ ᱱᱤᱪ ᱨᱮᱱᱟᱝ, ᱦᱮᱸ ᱥᱮ? ᱟᱞᱮ ᱫᱚᱞᱮ ᱞᱟᱛᱟᱨ ᱦᱚᱲ ᱠᱟᱱᱟ, ᱟᱯᱮ ᱫᱚᱯᱮ ᱪᱮᱛᱟᱱ ᱦᱚᱲ ᱠᱟᱱᱟ, ᱟᱯᱮ ᱫᱚᱯᱮ ᱪᱮᱛᱟᱱ ᱦᱚᱲ ᱠᱟᱱᱟ, ᱟᱞᱮ ᱫᱚᱞᱮ ᱞᱟᱛᱟᱨ ᱦᱚᱲ ᱠᱟᱱᱟ ᱠᱚ᱾ ᱚᱱᱟ ᱩᱭᱦᱟᱹᱨ ᱛᱟᱠᱚ ᱟᱹᱫᱤᱵᱟᱹᱥᱤ, ᱵᱟᱝᱟ, ᱩᱱᱠᱩ ᱢᱟᱦᱟᱛᱚ ᱠᱩᱲᱢᱤ ᱛᱟᱞᱟᱨᱮ ᱢᱮᱱᱟᱜ ᱛᱟᱠᱚᱣᱟ᱾ ᱟᱨ ᱩᱱᱠᱩ ᱪᱤᱠᱟᱹᱛᱮ ᱟᱹᱫᱤᱵᱟᱹᱥᱤ ᱠᱚ ᱦᱩᱭᱩᱜ ᱠᱟᱱᱟ ᱠᱚ? ᱩᱱᱠᱩ ᱫᱚᱠᱚ ᱦᱤᱡᱩᱜ ᱠᱟᱱᱟ ᱠᱚ, ᱩᱱᱠᱩ ᱫᱚ ᱵᱷᱟᱨᱚᱛ ᱥᱚᱨᱠᱟᱨ ᱡᱟᱦᱟᱸ ᱫᱚ ᱥᱚᱝᱵᱤᱫᱷᱟᱱ ᱨᱮ ᱟᱵᱚ ᱟᱹᱫᱤᱵᱟᱹᱥᱤ ᱞᱟᱹᱜᱤᱫ ᱦᱚᱠ ᱟᱹᱭᱫᱟᱹᱨᱤ ᱮᱢᱟ ᱟᱠᱟᱫ ᱵᱚᱱᱟ, ᱚᱱᱟ ᱨᱮᱨᱮᱡ ᱞᱟᱹᱜᱤᱫ ᱠᱚ ᱦᱤᱡᱩᱜ ᱠᱟᱱᱟ ᱠᱚ᱾ ᱟᱨ ᱚᱱᱟ ᱫᱚ ᱨᱮᱨᱮᱡ ᱞᱟᱹᱜᱤᱫ ᱠᱚ ᱦᱤᱡᱩᱜ ᱠᱟᱱᱟ ᱠᱚ, ᱚᱱᱟ ᱵᱟᱠᱷᱨᱟ ᱛᱮ᱾ ᱪᱮᱫᱟᱜ ᱥᱮ ᱵᱟᱲᱟᱭᱟᱠᱚ ᱟᱹᱫᱤᱵᱟᱹᱥᱤ ᱦᱚᱲ ᱡᱩᱢᱤᱫ ᱛᱟᱠᱚ ᱵᱟᱹᱱᱩᱜ ᱟᱹᱱᱤᱡ, ᱟᱨ ᱨᱮᱡ ᱞᱮᱠᱚ ᱠᱷᱟᱱ ᱱᱩᱠᱩ ᱫᱚᱠᱚ ᱨᱮᱡ ᱫᱟᱲᱮᱭᱟᱠᱚ ᱜᱮᱭᱟᱵᱚᱱ᱾ ᱟᱵᱚ ᱵᱚᱱ ᱡᱩᱢᱤᱫᱚᱜᱼᱟ, ᱮᱱᱠᱷᱟᱱ ᱚᱠᱚᱭ ᱦᱚᱸ ᱪᱮᱫ ᱦᱚᱸ ᱵᱟᱝ ᱠᱚ ᱨᱮᱡ ᱫᱟᱲᱮᱭᱟᱵᱚᱱᱟ, ᱪᱮᱫ ᱦᱚᱸ ᱵᱟᱝ ᱠᱚ ᱨᱮᱡ ᱫᱟᱲᱮᱭᱟᱵᱚᱱᱟ᱾ ᱚᱱᱟ ᱠᱷᱟᱹᱛᱤᱨ ᱟᱵᱚᱣᱟᱜ ᱡᱩᱢᱤᱫ ᱫᱚᱨᱠᱟᱨ ᱠᱟᱱᱟ᱾ ᱟᱨ ᱡᱩᱢᱤᱫ ᱞᱟᱦᱟᱨᱮ ᱟᱵᱚ ᱛᱟᱞᱟᱨᱮ ᱦᱤᱸᱥᱟᱹ ᱥᱩᱭᱟᱹ ᱩᱭᱦᱟᱹᱨ ᱛᱟᱵᱚᱱ ᱡᱟᱦᱟᱸ ᱢᱮᱱᱟᱜᱼᱟ ᱥᱮ, ᱚᱱᱟ ᱦᱤᱸᱥᱟᱹ ᱥᱩᱭᱟᱹ ᱩᱭᱦᱟᱹᱨ ᱪᱟᱵᱟ ᱫᱚᱨᱠᱟᱨ ᱠᱟᱱᱟ᱾ ᱜᱚᱲᱚ ᱜᱚᱯᱚᱲᱚ ᱮᱠ ᱫᱩᱥᱨᱮ ᱨᱮᱵᱚᱱ ᱛᱟᱦᱮᱱᱟ, ᱛᱚᱵᱮ ᱮᱱᱟᱜᱮ ᱟᱵᱚᱣᱟᱜ ᱥᱟᱶᱛᱟ ᱥᱚᱢᱟᱡᱽ ᱛᱟᱵᱚᱱ ᱞᱟᱦᱟᱜᱼᱟ ᱟᱨ ᱟᱵᱚ ᱫᱚᱵᱚᱱ ᱢᱟᱲᱟᱝ ᱥᱮᱱ ᱵᱚᱱ ᱵᱟᱲᱦᱟᱜᱼᱟ, ᱟᱵᱚᱣᱟᱜ ᱵᱤᱠᱟᱥ ᱛᱟᱵᱚᱱ ᱦᱩᱭᱩᱜᱼᱟ᱾ ᱟᱨ ᱵᱟᱝᱠᱷᱟᱱ ᱟᱵᱚ ᱫᱚ ᱱᱚᱝᱠᱟ ᱨᱮᱜᱮ ᱵᱚᱱ ᱛᱟᱦᱮᱱᱟ᱾ ᱴᱷᱤᱠ ᱜᱮᱭᱟ, ᱵᱷᱤᱰᱤᱭᱳ ᱟᱹᱰᱤ ᱡᱟᱹᱥᱛᱤ ᱡᱷᱟᱹᱞᱚᱜ ᱠᱟᱱᱟ᱾ ᱢᱮᱢᱮᱱ ᱨᱮᱱᱟᱜ ᱠᱟᱛᱷᱟ ᱦᱩᱭᱩᱜ ᱠᱟᱱᱟ, ᱟᱵᱚ ᱟᱞᱚᱵᱚᱱ ᱤᱭᱟᱹᱜ ᱢᱟ, ᱟᱵᱚ ᱟᱞᱚ ᱱᱟᱦᱟᱜ ᱵᱚᱱ ᱵᱤᱵᱟᱫᱚᱜ ᱢᱟ, ᱟᱵᱚ ᱛᱟᱞᱟᱨᱮ ᱡᱟᱦᱟᱸ ᱟᱞᱟᱜᱽ ᱟᱞᱟᱜᱽ ᱤᱭᱟᱹ ᱛᱟᱵᱚᱱ ᱢᱮᱱᱟᱜᱼᱟ, ᱚᱱᱟ ᱛᱟᱵᱚᱱ ᱟᱞᱚ, ᱟᱵᱚᱣᱟᱜ ᱡᱩᱢᱤᱫ ᱡᱟᱦᱟᱸ ᱢᱮᱱᱟᱜ ᱛᱟᱵᱚᱱᱟ, ᱚᱱᱟ ᱡᱩᱢᱤᱫ ᱟᱞᱚᱵᱚᱱ ᱪᱟᱵᱟᱭ ᱛᱟᱵᱚᱱ ᱢᱟ, ᱟᱵᱚᱣᱟᱜ ᱡᱩᱢᱤᱫ ᱟᱞᱚ ᱛᱟᱵᱚᱱ ᱛᱟᱦᱮᱱ ᱢᱟ, ᱟᱨ ᱟᱵᱚ ᱵᱚᱱ ᱡᱩᱢᱤᱫᱚᱜ ᱢᱟ, ᱡᱩᱢᱤᱫ ᱟᱞᱚᱵᱚᱱ ᱨᱟᱹᱯᱩᱫ ᱢᱟ, ᱟᱨ ᱟᱵᱚ ᱛᱟᱞᱟᱨᱮ ᱦᱤᱸᱥᱟᱹ ᱥᱩᱭᱟᱹ ᱩᱭᱦᱟᱹᱨ ᱛᱟᱵᱚᱱ ᱟᱞᱚ ᱛᱟᱦᱮᱱ ᱢᱟ, ᱟᱨ ᱟᱵᱚ ᱢᱤᱫᱴᱟᱝ ᱠᱟᱱᱟ ᱵᱚᱱ, ᱱᱚᱣᱟ ᱵᱚᱱ ᱩᱭᱦᱟᱹᱨ ᱢᱟ ᱟᱨ ᱟᱵᱚ ᱵᱚᱱ ᱡᱩᱢᱤᱫᱚᱜ ᱢᱟ, ᱱᱚᱣᱟ ᱜᱤᱧ ᱞᱟᱹᱭᱟ᱾ ᱫᱷᱚᱨᱚᱢ ᱠᱷᱟᱹᱛᱤᱨ ᱛᱮ ᱟᱵᱚ ᱵᱚᱱ ᱟᱞᱚᱵᱚᱱ ᱵᱤᱵᱟᱹᱫᱚᱜ ᱢᱟ, ᱟᱞᱚᱵᱚᱱ ᱟᱞᱟᱜᱚᱜ ᱢᱟ, ᱟᱵᱚᱣᱟᱜ ᱡᱩᱢᱤᱫ ᱟᱞᱚ ᱛᱟᱵᱚᱱ ᱪᱟᱵᱟᱜ ᱢᱟ᱾ ᱟᱵᱚᱣᱟᱜ ᱨᱚᱲ ᱠᱷᱟᱹᱛᱤᱨ ᱛᱮ, ᱟᱵᱚᱣᱟᱜ ᱚᱞ ᱠᱷᱟᱹᱛᱤᱨ ᱛᱮ, ᱟᱵᱚᱣᱟᱜ ᱡᱩᱢᱤᱫ ᱡᱟᱦᱟᱸ ᱢᱮᱱᱟᱜᱼᱟ, ᱟᱞᱚ ᱛᱟᱵᱚᱱ ᱨᱟᱹᱯᱩᱫᱚᱜ ᱢᱟ, ᱱᱚᱣᱟ ᱜᱮ ᱤᱧ ᱥᱟᱱᱟᱢ ᱠᱚᱴᱷᱮᱱᱤᱧ ᱱᱮᱦᱚᱨᱚᱜᱼᱟ᱾ ᱚᱞ, ᱨᱚᱲ, ᱫᱷᱚᱨᱚᱢ ᱟᱵᱚᱣᱟᱜ ᱵᱟᱧᱪᱟᱣ ᱫᱚᱨᱠᱟᱨ ᱠᱟᱱᱟ, ᱟᱨ ᱵᱟᱧᱪᱟᱣ ᱫᱚᱨᱠᱟᱨ ᱠᱟᱱᱟ, ᱵᱟᱧᱪᱟᱣ ᱫᱚᱨᱠᱟᱨ ᱠᱟᱱᱟ᱾ ᱛᱚᱵᱮᱱᱟᱜ ᱜᱮ ᱟᱵᱚᱣᱟᱜ ᱩᱯᱨᱩᱢ ᱛᱟᱵᱚᱱ ᱛᱟᱦᱮᱱᱟ, ᱟᱨ ᱛᱚᱵᱮᱱᱟᱜ ᱜᱮ ᱟᱵᱚᱣᱟᱜ ᱡᱩᱢᱤᱫ ᱦᱚᱸ ᱛᱟᱵᱚᱱ ᱛᱟᱦᱮᱱᱟ᱾ ᱟᱵᱚᱣᱟᱜ ᱦᱤᱸᱥᱟᱹ ᱥᱩᱭᱟᱹ ᱩᱭᱦᱟᱹᱨ ᱪᱟᱵᱟ ᱫᱚᱨᱠᱟᱨ ᱠᱟᱱᱟ, ᱟᱨ ᱟᱵᱚᱣᱟᱜ ᱚᱞ, ᱨᱚᱲ, ᱫᱷᱚᱨᱚᱢ ᱡᱟᱦᱟᱸ ᱩᱯᱨᱩᱢ ᱛᱟᱵᱚᱱ ᱢᱮᱱᱟᱜᱼᱟ, ᱚᱱᱟ ᱵᱟᱧᱪᱟᱣ ᱫᱚᱦᱚ ᱫᱚᱨᱠᱟᱨ ᱠᱟᱱᱟ᱾ ᱛᱚᱵᱮᱱᱟᱜ ᱜᱮ ᱟᱵᱚ ᱵᱚᱱ ᱡᱩᱢᱤᱫᱚᱜᱼᱟ ᱟᱨ ᱟᱵᱚ ᱵᱚᱱ ᱢᱟᱲᱟᱝ ᱥᱮᱫ ᱟᱵᱚᱣᱟᱜ ᱵᱤᱠᱟᱥ ᱦᱩᱭᱩᱜᱼᱟ᱾ ᱟᱨ ᱡᱟᱦᱟᱸᱭ ᱮᱴᱟᱜ ᱡᱟᱹᱛᱤ ᱨᱤᱱ ᱡᱟᱦᱟᱸᱭ ᱠᱚ ᱪᱮᱛᱟᱱ ᱥᱮᱫ ᱠᱚ ᱨᱟᱠᱟᱵ ᱟᱠᱟᱱᱟ ᱠᱚ, ᱩᱱᱠᱩ ᱵᱟᱝ ᱠᱚ ᱞᱮᱵᱮᱫ ᱞᱚᱴᱚᱢ ᱫᱟᱲᱮᱭᱟᱵᱚᱱᱟ, ᱟᱵᱚᱣᱟᱜ ᱡᱩᱢᱤᱫ ᱡᱩᱫᱤ ᱛᱟᱦᱮᱱ ᱠᱷᱟᱱ᱾ ᱴᱷᱤᱠ ᱜᱮᱭᱟ, ᱢᱟ ᱛᱟᱦᱚᱞᱮ ᱵᱷᱤᱰᱤᱭᱳ ᱱᱚᱰᱮ ᱫᱷᱟᱹᱵᱤᱡ ᱜᱤᱧ ᱫᱚᱦᱚ ᱠᱟᱜ ᱠᱟᱱᱟ᱾ ᱟᱨ ᱱᱚᱰᱮ ᱫᱷᱟᱹᱵᱤᱡ ᱵᱷᱤᱰᱤᱭᱳ ᱧᱮᱞ ᱞᱟᱹᱜᱤᱫ ᱟᱹᱰᱤ ᱟᱹᱰᱤ ᱥᱟᱨᱦᱟᱣ᱾ ᱟᱨᱦᱚᱸ ᱵᱚᱱ ᱧᱟᱯᱟᱢᱟ ᱫᱩᱥᱨᱟᱹ ᱵᱷᱤᱰᱤᱭᱳ ᱨᱮ ᱱᱟᱦᱟᱜ᱾ ᱢᱟ ᱛᱟᱦᱚᱞᱮ ᱥᱟᱱᱟᱢ ᱠᱚᱜᱮ ᱞᱟᱥᱟᱲᱦᱮᱫ ᱥᱟᱹᱜᱩᱱ ᱜᱚᱰ ᱡᱚᱦᱟᱨ᱾